ᱱᱚᱣᱟ ᱢᱟ ᱟᱹᱞᱤᱧᱟᱜ ᱥᱴᱳᱨᱤ ᱛᱟᱦᱮᱸ ᱞᱮᱱᱟ᱾ ᱟᱯᱮ ᱦᱚᱸ ᱞᱟᱹᱭ ᱫᱟᱲᱮᱭᱟᱜᱼᱟ ᱯᱮ, ᱢᱟᱱᱮ ᱟᱯᱮ ᱜᱮ ᱞᱟᱹᱭ ᱯᱮ᱾ ᱱᱚᱣᱟ ᱢᱟ ᱟᱹᱞᱤᱧ ᱥᱴᱳᱨᱤ ᱞᱟᱹᱭ ᱠᱮᱜᱼᱟ ᱞᱤᱧ, ᱱᱚᱣᱟ ᱫᱚ ᱵᱟᱹᱞᱤᱧ ᱞᱟᱹᱭ ᱟᱠᱟᱫ ᱞᱤᱧ ᱡᱮ ᱞᱚᱵᱷ ᱢᱮᱨᱮᱡᱽ ᱠᱟᱱᱟ ᱥᱮ ᱮᱨᱮᱧᱡᱽ ᱢᱮᱨᱮᱡᱽ ᱠᱟᱱᱟ᱾ ᱱᱚᱣᱟ ᱫᱚ ᱟᱯᱮᱭᱟᱜ ᱪᱮᱛᱟᱱ ᱨᱮ ᱫᱟᱭᱤᱛᱛᱚ ᱮᱢᱮᱫ ᱯᱮᱭᱟᱞᱤᱧ ᱡᱮ ᱟᱯᱮ ᱜᱮ ᱞᱟᱹᱭ ᱯᱮ ᱱᱚᱣᱟ ᱫᱚ ᱞᱚᱵᱷ ᱥᱴᱳᱨᱤ ᱥᱮ ᱮᱨᱮᱧᱡᱽ᱾ ᱡᱚᱛᱚ ᱠᱚᱜᱮ, ᱥᱟᱱᱟᱢ ᱠᱚᱜᱮ ᱡᱚᱦᱟᱨ᱾ ᱦᱮᱞᱟ᱾ ᱤᱧᱟᱹᱜ ᱯᱟᱥᱴᱟ ᱠᱷᱚᱱ ᱦᱚᱸ ᱥᱟᱱᱟᱢ ᱠᱚᱜᱮ ᱡᱚᱦᱟᱨ᱾ ᱟᱨ ᱪᱮᱫ ᱞᱟᱹᱭᱟᱹᱧ, ᱤᱱ ᱦᱤᱞᱳᱜ ᱧᱮᱞ ᱫᱟᱲᱮᱭᱟᱜᱼᱟ ᱯᱮ, ᱤᱱ ᱦᱤᱞᱳᱜ ᱵᱷᱤᱰᱤᱭᱳ ᱢᱤᱫᱴᱤᱡ ᱟᱲᱟᱜ ᱞᱮᱜᱼᱟ ᱞᱤᱧ ᱡᱮ ᱟᱹᱛᱩ ᱫᱤᱥᱚᱢ ᱫᱚ ᱚᱠᱟᱨᱮ, ᱞᱟᱹᱭ ᱞᱮᱜᱼᱟ ᱞᱤᱧ ᱡᱮ ᱚᱱᱟ ᱵᱷᱤᱰᱤᱭᱳ ᱨᱮ ᱡᱮ ᱪᱮᱫ ᱠᱚ ᱡᱩᱫᱤ ᱟᱯᱮ ᱟᱨ ᱪᱮᱫ ᱠᱚ ᱵᱟᱲᱟᱭ ᱥᱟᱱᱟ ᱞᱮᱫ ᱯᱮᱭᱟ ᱠᱤ ᱚᱱᱟ ᱠᱚ ᱱᱤᱭᱮ ᱠᱤ ᱞᱟᱹᱭ ᱞᱮᱜᱼᱟ ᱞᱤᱧ, ᱡᱩᱫᱤ ᱟᱯᱮ ᱡᱩᱫᱤ ᱠᱚᱢᱮᱱᱴ ᱫᱟᱲᱮᱭᱟᱜᱼᱟ ᱯᱮ᱾ ᱛᱚ ᱧᱮᱞ ᱠᱮᱜᱼᱟ ᱞᱤᱧ ᱟᱹᱰᱤ ᱪᱚᱨᱚᱠ ᱨᱮᱥᱯᱚᱱᱰ ᱮᱢ ᱞᱮᱜᱼᱟ ᱯᱮ, ᱟᱹᱰᱤ ᱪᱚᱨᱚᱠ ᱡᱷᱚᱛᱚ ᱦᱚᱲ ᱠᱚᱢᱮᱱᱴ ᱟᱠᱟᱫ ᱯᱮ, ᱛᱚ ᱚᱱᱟ ᱞᱟᱹᱜᱤᱫ ᱟᱭᱢᱟ ᱥᱟᱨᱦᱟᱣ ᱡᱷᱚᱛᱚ ᱦᱚᱲ ᱠᱚᱜᱮ᱾ ᱚᱱᱟ ᱠᱚᱢᱮᱱᱴ ᱨᱮ ᱢᱤᱫᱴᱟᱝ ᱵᱟᱨᱭᱟ ᱠᱚᱭᱮᱥᱪᱮᱱ ᱟᱹᱰᱤ ᱜᱟᱱ ᱨᱤᱯᱤᱴ ᱟᱠᱟᱱᱟ, ᱵᱟᱨᱭᱟ ᱠᱚᱭᱮᱥᱪᱮᱱ᱾ ᱛᱚ ᱚᱱᱟ ᱵᱷᱤᱛᱨᱤ ᱨᱮᱜᱮ ᱵᱷᱟᱹᱵᱤ ᱠᱟᱜ ᱞᱤᱧ ᱛᱮᱦᱮᱧ ᱫᱚ ᱢᱤᱫᱴᱟᱝ ᱥᱤᱞᱮᱠᱴ ᱟᱠᱟᱫ ᱞᱤᱧ, ᱛᱚ ᱛᱮᱦᱮᱧ ᱫᱚ ᱚᱱᱟ ᱨᱮᱱᱟᱜ ᱮᱱᱥᱟᱨ ᱮᱢᱚᱜ ᱟᱹᱞᱤᱧ᱾ ᱛᱚ ᱟᱨ ᱢᱤᱫᱴᱟᱝ ᱫᱚ ᱯᱚᱨᱮᱛᱮ ᱮᱢᱚᱜ ᱟᱹᱞᱤᱧ ᱱᱟᱜ, ᱠᱟᱨᱚᱱ ᱢᱤᱫᱴᱟᱝ ᱞᱟᱹᱭ ᱞᱟᱹᱭ ᱛᱮᱜᱮ ᱟᱹᱰᱤ ᱜᱟᱱ ᱴᱟᱭᱤᱢ ᱪᱟᱵᱟᱜᱼᱟ᱾ ᱛᱚ ᱪᱚᱞᱚ ᱥᱴᱟᱨᱴ ᱞᱮᱜᱮ ᱵᱚᱱ᱾ ᱚᱱᱟ ᱫᱚ ᱪᱮᱫ ᱠᱟᱱᱟ? ᱥᱴᱟᱨᱴ ᱞᱮᱜᱮ ᱞᱤᱧ᱾ ᱟᱢ ᱞᱟᱹᱭ ᱢᱮ᱾ ᱠᱚᱥᱪᱟᱱ ᱫᱚ ᱦᱩᱭᱩᱜ ᱠᱟᱱᱟ, ᱫᱟ ᱦᱤᱞᱤ ᱟᱹᱵᱤᱱᱟᱜ ᱞᱚᱵᱷ ᱥᱴᱳᱨᱤ ᱥᱮ ᱮᱨᱮᱧᱡᱽ ᱢᱮᱨᱮᱡᱽ? ᱢᱟᱱᱮ ᱟᱹᱵᱤᱱᱟᱜ, ᱪᱮᱫ ᱞᱟᱹᱭ ᱜᱮᱭᱟ ᱠᱚ, ᱪᱮᱫ ᱠᱟᱛᱮ ᱧᱟᱯᱟᱢ ᱮᱱᱟᱞᱤᱧ, ᱟᱹᱞᱤᱧᱟᱜ ᱥᱴᱳᱨᱤ, ᱵᱤᱯᱷᱳᱨ ᱟᱯᱷᱴᱟᱨ ᱢᱮᱨᱮᱡᱽ, ᱚᱱᱟᱜᱮ ᱥᱴᱳᱨᱤ᱾ ᱟᱹᱰᱤᱜᱟᱱ ᱦᱚᱲ ᱠᱩᱞᱤ ᱠᱟᱜ ᱠᱚ, ᱛᱟᱣ ᱚᱱᱟ ᱵᱷᱤᱛᱨᱤ ᱨᱮ ᱠᱟᱹᱴᱤᱡ ᱪᱩᱞᱩᱝ ᱧᱩᱛᱩᱢ ᱞᱟᱹᱭ ᱠᱟᱜ ᱠᱟᱱᱟᱞᱤᱧ, ᱫᱮᱠᱷᱟ ᱫᱟᱲᱮᱭᱟᱜ ᱯᱮ᱾ ᱱᱚᱣᱟ ᱥᱠᱨᱤᱱ ᱨᱮᱦᱚᱸ ᱱᱚᱰᱮ ᱚᱞ ᱠᱚᱜᱼᱟ ᱱᱟᱦᱟᱜ, ᱧᱮᱞ ᱠᱟᱜ ᱵᱤᱱ ᱱᱟᱦᱟᱜ, ᱫᱮᱠᱷᱟᱣ ᱟᱵᱤᱱᱟᱞᱤᱧ ᱱᱟᱦᱟᱜ᱾ ᱟᱨ ᱯᱨᱚᱛᱷᱚᱢ ᱡᱮᱢᱛᱤ, ᱯᱨᱚᱛᱷᱚᱢ ᱦᱮᱡ ᱟᱠᱟᱱᱟ ᱡᱮᱢᱛᱤ ᱯᱚᱧᱪᱚᱢᱤ ᱥᱚᱨᱮᱱ, ᱛᱟᱯᱚᱨᱮ ᱠᱟᱯᱨᱟ ᱢᱩᱨᱢᱩ, ᱥᱩᱢᱤᱛᱟ ᱥᱚᱨᱮᱱ, ᱡᱚᱭ ᱢᱩᱨᱢᱩ, ᱛᱟᱯᱚᱨᱮ ᱯᱚᱫᱽᱢᱟᱵᱚᱛᱤ ᱢᱩᱨᱢᱩ, ᱟᱹᱰᱤᱜᱟᱱ ᱦᱚᱲ, ᱱᱩᱠᱩ ᱥᱳᱱᱟᱞᱤ ᱦᱟᱸᱥᱫᱟ, ᱢᱩᱨᱢᱩ ᱠᱨᱤᱭᱮᱥᱚᱱ, ᱥᱮᱯᱷᱟᱞᱤ ᱵᱮᱥᱨᱟ, ᱩᱱᱤ ᱫᱚ ᱟᱞᱮ ᱵᱤᱴᱤ ᱠᱟᱱᱟᱭ, ᱵᱤᱴᱤ ᱥᱮ ᱫᱟᱹᱭ ᱵᱟᱝ ᱵᱟᱰᱟᱭᱟᱹᱧ᱾ ᱛᱚ ᱟᱨ ᱡᱮᱦᱮᱛᱩ ᱵᱮᱥᱨᱟ ᱜᱮ, ᱚᱱᱟ ᱠᱷᱟᱹᱛᱤᱨ ᱞᱟᱹᱭ ᱠᱮᱫᱟ᱾ ᱦᱳᱭ, ᱦᱳᱭ᱾ ᱟᱪᱪᱷᱟ, ᱟᱪᱪᱷᱟ᱾ ᱛᱟᱯᱚᱥᱤ ᱦᱟᱸᱥᱫᱟ, ᱟᱹᱰᱤᱜᱟᱱ ᱚᱱᱠᱟ ᱟᱹᱰᱤᱜᱟᱱ ᱢᱮᱱᱟᱜᱼᱟ᱾ ᱦᱳᱭ᱾ ᱟᱨ ᱡᱮᱢᱛᱤ ᱢᱚᱣᱢᱤᱛᱟ ᱢᱩᱨᱢᱩ, ᱟᱹᱰᱤᱜᱟᱱ ᱦᱚᱲ ᱱᱚᱜᱼᱚ ᱱᱟ ᱜᱮ ᱢᱤᱫᱴᱟᱝ ᱠᱚᱥᱪᱮᱱ ᱡᱮ ᱫᱟ ᱟᱹᱵᱤᱱᱟᱜ ᱫᱚ ᱞᱚᱵᱷ ᱢᱮᱨᱮᱡᱽ ᱥᱮ ᱮᱨᱮᱧᱡᱽ ᱢᱮᱨᱮᱡᱽ? ᱠᱤ ᱫᱟᱫᱟ ᱛᱳᱢᱟᱫᱮᱨ ᱞᱚᱵᱷ ᱥᱴᱳᱨᱤᱴᱟ ᱮᱠᱴᱩ ᱥᱮᱭᱟᱨ ᱠᱚᱨᱩᱱ᱾ ᱛᱚ ᱵᱷᱟᱹᱵᱤ ᱠᱮᱜᱼᱟ ᱞᱤᱧ ᱱᱚᱣᱟ ᱜᱮ ᱯᱨᱚᱛᱷᱚᱢ ᱪᱩᱡᱽ ᱞᱮᱜᱮ ᱞᱤᱧ, ᱛᱚ ᱢᱤᱫᱴᱟᱝ ᱜᱮ ᱪᱩᱡᱽ ᱞᱮᱜᱮ ᱞᱤᱧ, ᱪᱮᱫᱟᱜ ᱥᱮ ᱰᱤᱴᱮᱞ ᱨᱮ ᱞᱟᱹᱭᱟᱞᱤᱧ ᱡᱩᱫᱤ ᱯᱩᱨᱟᱹ ᱵᱟᱨᱭᱟ ᱡᱟᱠᱚ ᱞᱟᱹᱭᱟᱞᱤᱧ ᱡᱩᱫᱤ ᱚᱞᱢᱳᱥᱴ 20 ᱢᱤᱱᱤᱴ ᱪᱮᱛᱟᱱ ᱨᱮ ᱦᱩᱭᱩᱜᱼᱟ, 30 ᱢᱤᱱᱤᱴ ᱦᱩᱭᱩᱜᱼᱟ, ᱛᱚ ᱤᱱᱟᱹᱝ ᱦᱚᱲ ᱦᱚᱸ ᱢᱟᱱᱮ ᱤᱱᱟᱹᱝ ᱫᱷᱟᱹᱵᱤᱡ ᱧᱮᱞ ᱞᱟᱹᱜᱤᱫ ᱦᱚᱸ ᱟᱯᱮ ᱵᱟᱯᱮ ᱯᱮᱥᱮᱱᱥ ᱫᱚᱦᱚᱭᱟ᱾ ᱦᱳᱭ᱾ ᱟᱨ ᱟᱹᱞᱤᱧ ᱦᱚᱸ ᱤᱱᱟᱹᱝ ᱢᱟᱱᱮ ᱵᱮᱱᱟᱣ ᱠᱟᱛᱮ ᱯᱩᱨᱟᱹ ᱵᱟᱹᱞᱤᱧ ᱵᱳᱨ ᱦᱚᱪᱚ ᱵᱤᱱᱟᱞᱤᱧ, ᱢᱟᱱᱮ ᱵᱟᱹᱞᱤᱧ ᱵᱳᱨ ᱦᱚᱪᱚ ᱯᱮᱭᱟᱞᱮ᱾ ᱛᱚ ᱴᱷᱤᱠ ᱜᱮᱭᱟ, ᱥᱴᱟᱨᱴ ᱢᱮ᱾ ᱥᱴᱟᱨᱴ ᱜᱮ᱾ ᱦᱳᱭ᱾ ᱚᱱᱟ ᱥᱴᱟᱨᱴ ᱢᱟᱲᱟᱝ ᱨᱮ ᱟᱨ ᱢᱤᱫᱴᱤᱡ ᱞᱟᱹᱭᱮᱫ ᱛᱟᱦᱮᱱᱟᱞᱤᱧ, ᱢᱤᱫᱴᱤᱡ ᱵᱚᱲᱚᱨᱟᱢ ᱢᱩᱨᱢᱩ ᱢᱤᱫᱴᱤᱡ ᱠᱚᱢᱮᱱᱴ ᱟᱠᱟᱫᱼᱟᱭ, ᱩᱱᱤ ᱫᱚ ᱪᱤᱱᱦᱟᱹ ᱠᱟᱱ ᱛᱟᱞᱮᱭᱟ, ᱛᱟ ᱦᱚᱸ ᱥᱟᱡᱮᱥᱚᱱ ᱮᱢ ᱠᱮᱜᱼᱟ, ᱛᱚ ᱵᱷᱟᱹᱵᱤ ᱠᱟᱱᱟᱞᱤᱧ ᱦᱤᱨᱳ ᱛᱟᱞᱮ ᱛᱚ᱾ ᱛᱮᱦᱮᱧᱟᱜ ᱥᱴᱳᱨᱤ ᱨᱮ ᱩᱱᱤ ᱦᱚᱸ ᱛᱟᱦᱮᱱᱟᱭ᱾ ᱦᱳᱭ, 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 ᱠᱟᱹᱴᱤᱡ ᱪᱩᱞᱩᱝ ᱩᱱᱤ ᱟᱞᱮ ᱢᱮᱱᱟᱭ ᱛᱮ, ᱛᱚ ᱩᱱᱤᱭᱟᱜ ᱦᱚᱸ ᱞᱟᱹᱭ ᱞᱮᱜᱼᱟ ᱡᱮ ᱟᱹᱛᱩ ᱫᱤᱥᱚᱢ ᱴᱷᱤᱠ ᱥᱮ ᱵᱟᱹᱞᱤᱧ ᱞᱟᱹᱭ ᱞᱮᱜᱼᱟ ᱞᱤᱧ, ᱦᱳᱭᱛᱳ ᱟᱹᱞᱤᱧ ᱦᱚᱸ ᱵᱟᱹᱞᱤᱧ ᱵᱟᱰᱟᱭᱟᱞᱤᱧ ᱥᱮ, ᱱᱟᱣᱟ ᱜᱮ ᱵᱷᱤᱰᱤᱭᱳ ᱵᱮᱱᱟᱣᱮᱫᱼᱟ ᱞᱤᱧ, ᱛᱚ ᱟᱹᱞᱤᱧ ᱤᱱᱟᱹᱝ ᱟᱭᱰᱤᱭᱟ ᱵᱟᱹᱪᱩᱜ ᱡᱮ ᱪᱮᱫ ᱪᱮᱫ ᱠᱚ ᱞᱟᱹᱭ ᱠᱟᱫᱟ, ᱛᱚ ᱩᱱᱤ ᱦᱚᱸ ᱥᱟᱡᱮᱥᱴ ᱮᱢ ᱞᱮᱜᱼᱟᱭ, ᱡᱮᱢᱛᱤ ᱚᱱᱟ ᱵᱷᱤᱰᱤᱭᱳ ᱨᱮᱜᱮ, ᱚᱱᱟ ᱨᱮᱜᱮ ᱠᱚᱢᱮᱱᱴ ᱟᱠᱟᱫᱼᱟᱭ, ᱪᱤᱱᱦᱟᱹ ᱜᱮ ᱛᱟᱣ ᱦᱚᱸ ᱠᱚᱢᱮᱱᱴ ᱜᱮᱭᱟᱭ᱾ ᱫᱤᱥᱚᱢ ᱠᱚ ᱠᱩᱞᱤ ᱠᱷᱟᱱ ᱟᱹᱛᱩ ᱫᱤᱥᱚᱢ ᱠᱚ ᱞᱟᱹᱭᱟ, ᱟᱫᱷᱟ ᱟᱫᱷᱟ ᱜᱮ ᱞᱟᱹᱭ ᱠᱟᱛᱮ ᱫᱩᱵᱤᱱ ᱫᱚ ᱵᱮᱯᱟᱨ ᱪᱮᱫ? ᱟᱪᱪᱷᱟ, ᱮᱠᱪᱩᱭᱮᱞᱤ ᱚᱱᱠᱟ ᱟᱹᱞᱤᱧ ᱯᱩᱨᱟᱹᱯᱩᱨᱤ ᱟᱭᱰᱤᱭᱟ ᱠᱚᱢᱯᱞᱤᱴᱞᱤ ᱵᱟᱹᱞᱤᱧ ᱞᱟᱹᱭ ᱟᱠᱟᱫ ᱞᱤᱧ, ᱦᱳᱭᱛᱳ ᱟᱹᱞᱤᱧ ᱜᱮ ᱵᱳᱫᱷᱚᱭ ᱞᱟᱹᱭ ᱵᱟᱹᱞᱤᱧ ᱞᱟᱹᱭ, ᱩᱱᱠᱤᱱ ᱫᱚ ᱞᱟᱹᱭ ᱞᱮᱜᱼᱟ ᱠᱤᱱ ᱡᱮ ᱠᱚᱞᱭᱟᱬᱤ, ᱢᱩᱱᱜᱟᱹᱦᱩᱰᱩ, ᱨᱚᱛᱷᱚᱴᱟᱞᱟ᱾ ᱦᱳᱭ, ᱢᱟᱱᱮ ᱯᱩᱨᱟᱹᱯᱩᱨᱤ ᱞᱟᱹᱭ ᱞᱮᱠᱷᱟᱱ ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ, ᱠᱚᱞᱭᱟᱬᱤ, ᱟᱨ ᱨᱚᱛᱷᱚᱴᱟᱞᱟ, ᱢᱩᱱᱜᱟᱹᱦᱩᱰᱩ᱾ ᱟᱨ ᱢᱤᱫᱴᱟᱝ ᱫᱚ ᱠᱣᱟᱴᱟᱨ ᱨᱮ ᱞᱟᱹᱭ ᱞᱮᱜᱼᱟ ᱠᱤᱱ, ᱠᱣᱟᱴᱟᱨ, ᱢᱟᱱᱮ ᱤᱧ ᱚᱠᱟᱨᱮ ᱛᱟᱦᱮᱸ, ᱢᱟᱱᱮ ᱚᱠᱟᱨᱮ ᱥᱮᱬᱟ ᱟᱠᱟᱱᱟᱹᱧ ᱦᱩᱰᱤᱧ ᱠᱷᱚᱱ, ᱤᱧ ᱚᱱᱟᱴᱟᱜ ᱜᱮ ᱡᱟᱹᱥᱛᱤ ᱞᱟᱹᱭ ᱞᱮᱭᱟᱹᱧ ᱡᱮ ᱤᱧ ᱫᱚ ᱟᱨ ᱦᱟᱸᱰᱮ ᱫᱚ ᱢᱟᱢᱚ ᱛᱟᱠᱚ ᱚᱲᱟᱜ ᱛᱟᱹᱠᱤᱱ᱾ ᱦᱳᱭ, ᱟᱨ ᱚᱸᱰᱮ ᱜᱮ ᱚᱱᱛᱮ ᱨᱮ ᱡᱟᱹᱥᱛᱤ ᱪᱟᱞᱟᱣ ᱵᱟᱲᱟᱜ ᱜᱮᱭᱟ ᱠᱤᱱ, ᱛᱚ ᱚᱸᱰᱮ ᱜᱮ ᱫᱤᱥᱚᱢ ᱟᱵᱚ᱾ ᱦᱳᱭ᱾ ᱟᱨ ᱢᱤᱫᱴᱟᱝ ᱦᱩᱭᱩᱜ ᱠᱟᱱᱟ ᱟᱹᱞᱤᱧᱟᱜ ᱫᱚ ᱵᱟᱞᱮᱥᱚᱨ ᱨᱮᱜᱮ ᱞᱟᱹᱭ ᱞᱮᱜᱼᱟ ᱞᱤᱧ, ᱚᱱᱟ ᱦᱚᱸ ᱟᱹᱞᱤᱧ ᱤᱠᱟᱹ ᱠᱷᱚᱡᱮᱜᱼᱟ ᱞᱤᱧ᱾ ᱮᱠᱪᱩᱭᱮᱞᱤ ᱟᱹᱛᱩ ᱛᱟᱹᱞᱤᱧ ᱫᱚ ᱵᱚᱨᱚᱰᱟ, ᱟᱨ ᱰᱤᱥᱴᱨᱤᱠᱴ ᱫᱚ ᱵᱟᱞᱮᱥᱚᱨ, ᱟᱨ ᱫᱤᱥᱚᱢ ᱫᱚ ᱢᱟᱱᱮ ᱥᱴᱮᱴ ᱫᱚ ᱩᱲᱤᱥᱥᱟ᱾ ᱛᱚ ᱱᱚᱣᱟ ᱛᱟᱹᱞᱤᱧ, ᱛᱚ ᱦᱳᱭᱛᱳ ᱡᱩᱫᱤ ᱚᱱᱟ ᱴᱟᱭᱤᱢ ᱨᱮ ᱡᱩᱫᱤ ᱪᱮᱫ ᱠᱚ ᱵᱷᱩᱞ ᱵᱷᱟᱞ ᱟᱠᱟᱱᱟ, ᱤᱠᱟᱹ ᱠᱟᱹᱞᱤᱧ ᱯᱮ᱾ ᱛᱚ ᱧᱮᱞ ᱫᱟᱲᱮᱭᱟᱜᱼᱟ ᱯᱮ, ᱱᱚᱣᱟ ᱵᱷᱤᱰᱤᱭᱳ ᱜᱮ ᱪᱩᱡᱽ ᱠᱮᱜᱼᱟ ᱞᱤᱧ, ᱱᱚᱣᱟ ᱠᱚᱢᱮᱱᱴ ᱢᱟᱱᱮ ᱥᱴᱳᱨᱤ ᱜᱮ ᱪᱩᱡᱽ ᱠᱮᱜᱼᱟ ᱞᱤᱧ ᱡᱮ ᱱᱚᱣᱟ ᱜᱮ ᱞᱟᱹᱭᱟᱞᱤᱧ᱾ ᱛᱚ ᱯᱨᱚᱛᱷᱚᱢ ᱱᱩᱭ ᱠᱷᱚᱱ ᱜᱮ ᱟᱸᱡᱚᱢ ᱟᱵᱚᱱ, ᱤᱧ ᱢᱟ ᱵᱟᱝ ᱵᱟᱲᱟᱭᱟᱹᱧ ᱡᱟᱹᱥᱛᱤ᱾ ᱵᱟᱝᱟ, ᱟᱢ ᱜᱮ ᱞᱟᱹᱭ ᱢᱮ᱾ ᱵᱟᱝᱟ, ᱞᱟᱹᱭ ᱢᱮ᱾ ᱵᱟᱝᱟ᱾ ᱟᱨᱮ, ᱪᱮᱫ ᱦᱩᱭ ᱟᱠᱟᱱᱟ ᱥᱴᱳᱨᱤ? ᱵᱟᱝᱟ, ᱮᱠᱪᱩᱭᱮᱞᱤ ᱤᱧ ᱪᱮᱫ ᱠᱟᱛᱮ ᱱᱩᱭ ᱥᱟᱞᱟᱜ ᱟᱞᱟᱯ ᱞᱟᱹᱜᱤᱫ ᱢᱳᱴᱤᱵᱷᱮᱴ ᱦᱚᱪᱚᱭᱮᱱᱤᱧ᱾ ᱪᱚᱞᱚ ᱫᱮᱠᱷᱟᱣ ᱟᱯᱮ ᱠᱟᱹᱱᱟᱹᱧ᱾ ᱱᱩᱭ᱾ ᱱᱚᱜᱼᱚ ᱱᱟ ᱵᱷᱤᱰᱤᱭᱳ ᱧᱮᱞ ᱟᱠᱟᱫ ᱯᱮ ᱵᱚᱫᱷᱮ, ᱡᱷᱚᱛᱚ ᱦᱚᱲ ᱯᱨᱟᱭ ᱛᱚ ᱧᱮᱞ ᱟᱠᱟᱫ ᱯᱮ, ᱡᱩᱫᱤ ᱵᱟᱯᱮ ᱧᱮᱞ ᱟᱠᱟᱫ ᱯᱮ, ᱚᱞᱨᱮᱰᱤ ᱵᱷᱤᱰᱤᱭᱳ ᱟᱲᱟᱜ ᱦᱩᱭ ᱟᱠᱟᱫ ᱞᱤᱧ, ᱱᱩᱭᱟᱜ ᱨᱮ ᱧᱮᱞ ᱫᱟᱲᱮᱭᱟᱜ ᱯᱮ, ᱢᱟᱨᱮ ᱵᱷᱤᱰᱤᱭᱳ ᱨᱮ ᱧᱮᱞ ᱯᱮ, ᱟᱞᱮᱭᱤᱡ ᱞᱟᱭᱠᱤ ᱥᱴᱟᱨ᱾ ᱛᱚ ᱚᱸᱰᱮ ᱦᱚᱸ ᱧᱮᱞ ᱟᱠᱟᱫ ᱯᱮ᱾ ᱛᱚ ᱩᱱᱤ ᱡᱚ ᱤᱯᱥᱟ ᱛᱟᱭ ᱧᱩᱛᱩᱢ, ᱤᱯᱥᱟ ᱱᱩᱭ ᱜᱟᱛᱮ ᱜᱤᱫᱽᱨᱟᱹ ᱮᱠᱪᱩᱭᱮᱞᱤ᱾ ᱮᱠᱪᱩᱭᱮᱞᱤ ᱪᱮᱫ ᱦᱩᱭ ᱞᱮᱱᱟ, ᱯᱨᱚᱛᱷᱚᱢ ᱫᱚ ᱦᱩᱭᱩᱜ ᱠᱟᱱᱟ ᱤᱧ ᱞᱟᱭᱠᱤ ᱠᱚᱨᱟᱣᱮᱫ ᱛᱟᱦᱮᱱᱤᱧ ᱟᱨ ᱱᱩᱭ ᱦᱚᱸ ᱞᱟᱭᱠᱤ ᱠᱚᱨᱟᱣᱮᱫ ᱛᱟᱦᱮᱱᱟᱭ᱾ ᱛᱚ ᱞᱟᱭᱠᱤ, ᱩᱱᱤ ᱦᱚᱸ ᱞᱟᱭᱠᱤ ᱠᱚᱨᱟᱭ ᱜᱮᱭᱟ, ᱤᱧ ᱦᱚᱸ ᱞᱟᱭᱠᱤ ᱠᱚᱨᱟᱭ ᱜᱤᱭᱟᱹᱧ᱾ ᱟᱨ ᱟᱯᱮ ᱧᱮᱞ ᱟᱠᱟᱫ ᱯᱮ ᱛᱚ ᱤᱧ ᱵᱷᱤᱰᱤᱭᱳ ᱚᱞᱨᱮᱰᱤ ᱟᱲᱟᱜ ᱟᱠᱟᱫᱟᱹᱧ ᱢᱤᱫᱴᱟᱝ ᱠᱩᱲᱤ, ᱦᱩᱰᱤᱧ ᱠᱩᱲᱤ ᱜᱤᱫᱽᱨᱟᱹ, ᱩᱱᱤ ᱫᱚ ᱦᱩᱭᱩᱜ ᱠᱟᱱᱟ ᱤᱧᱤᱡ ᱜᱟᱛᱮ᱾ ᱚᱱᱟ ᱴᱟᱭᱤᱢ ᱨᱮ ᱩᱱᱤ ᱤᱧ ᱥᱟᱞᱟᱜ ᱫᱚᱢᱮ ᱜᱮ ᱢᱮᱥᱟᱜ ᱠᱟᱱ ᱛᱟᱦᱮᱸᱱ᱾ ᱟᱨ ᱟᱹᱞᱤᱧ ᱵᱟᱱᱟ ᱦᱚᱲ ᱛᱮ ᱢᱮᱥᱟ ᱠᱟᱛᱮ ᱟᱹᱰᱤ ᱜᱟᱱ ᱵᱷᱤᱰᱤᱭᱳ ᱵᱮᱱᱟᱣ ᱟᱠᱟᱫ ᱞᱤᱧ᱾ ᱚᱱᱠᱟ ᱜᱮ ᱢᱤᱫ ᱫᱤᱱ ᱢᱤᱫᱴᱟᱝ ᱩᱱᱤᱭᱟᱜ ᱥᱤᱝᱜᱮᱞ ᱵᱷᱤᱰᱤᱭᱳ ᱨᱮ, ᱚᱱᱟ ᱫᱚ ᱦᱩᱭᱩᱜ ᱠᱟᱱᱟ, ᱥᱮᱨᱮᱧ ᱴᱟ ᱵᱟᱝ ᱦᱤᱲᱤᱧ᱾ ᱯᱟᱹᱧᱪᱤ ᱫᱷᱩᱛᱤ ᱠᱚᱲᱟᱱᱟ᱾ ᱦᱳᱭ, ᱯᱟᱹᱧᱪᱤ ᱫᱷᱩᱛᱤ ᱠᱚᱨᱟᱱᱟ ᱢᱤᱫᱴᱟᱝ ᱥᱮᱨᱮᱧ, ᱚᱱᱟ ᱥᱮᱨᱮᱧ ᱨᱮ ᱱᱩᱭ ᱯᱷᱟᱨᱥᱴ ᱰᱩᱭᱮᱴ ᱞᱮᱜᱼᱟ ᱩᱱᱤ ᱜᱤᱫᱽᱨᱟᱹ ᱥᱟᱞᱟᱜ᱾ ᱛᱚ ᱩᱱᱤ ᱥᱟᱞᱟᱜ ᱰᱩᱭᱮᱴ ᱠᱮᱜᱼᱟᱭ, ᱯᱷᱤᱨ ᱩᱱᱤ ᱥᱟᱞᱟᱜ ᱡᱚᱛᱚ ᱜᱩᱞᱳ ᱤᱧ ᱛᱟᱦᱮᱸ ᱞᱮᱱᱟᱹᱧ ᱠᱤ ᱟᱨ ᱚᱱᱟ ᱦᱚᱸ ᱤᱧᱟᱹᱜ ᱯᱷᱟᱥᱴ ᱰᱩᱭᱮᱴ᱾ ᱦᱳᱭ᱾ ᱤᱧ ᱚᱠᱟ ᱤᱭᱩᱡᱩᱣᱟᱞᱤ ᱚᱠᱚᱭ ᱠᱩᱲᱤ ᱥᱟᱞᱟᱜ ᱵᱟᱝ ᱰᱩᱭᱮᱴ ᱜᱤᱭᱟᱹᱧ᱾ ᱩᱱᱤᱭᱟᱜ ᱮᱠᱟᱣᱩᱱᱴ ᱨᱮ ᱛᱚᱠᱷᱚᱱ ᱠᱳᱱᱳ ᱰᱩᱭᱮᱴ ᱵᱟᱝ ᱛᱟᱦᱮᱸ ᱞᱮᱱᱟ, ᱤᱧ ᱡᱚᱠᱷᱚᱱ ᱚᱱᱟ ᱱᱳᱴᱤᱥ ᱞᱮᱜ᱾ ᱵᱟᱝ ᱛᱟᱦᱮᱸ ᱞᱮᱱᱟ ᱢᱟᱱᱮ ᱵᱟᱝ ᱜᱮ ᱠᱚᱨᱟᱣ ᱟᱠᱟᱫᱟᱹᱧ᱾ ᱚᱱᱟ ᱫᱚ ᱯᱩᱨᱟᱹ ᱠᱟᱛᱷᱟ, ᱵᱟᱵᱟ᱾ ᱚᱱᱟ ᱫᱚ ᱵᱟᱝ ᱵᱟᱰᱟᱭᱤᱧ ᱡᱮ ᱩᱱᱤ ᱠᱚᱨᱟᱣ ᱟᱠᱟᱫ ᱥᱮ ᱵᱟᱝᱟ᱾ ᱢᱟᱱᱮ ᱮᱠᱪᱩᱭᱮᱞᱤ ᱞᱟᱭᱠᱤ ᱫᱚ ᱤᱧ ᱯᱨᱟᱭ ᱱᱤᱡᱮᱨ ᱮᱱᱴᱟᱨᱴᱮᱱᱢᱮᱱᱴ ᱠᱷᱟᱹᱛᱤᱨ ᱛᱮᱜᱮ ᱦᱟᱛᱟᱣ ᱞᱤᱧ, ᱚᱠᱚᱭ ᱚᱱᱠᱟ ᱚᱱᱟ ᱤᱭᱟᱹ ᱜᱮ ᱵᱟᱝ ᱛᱟᱦᱮᱸ ᱞᱮᱱ ᱛᱤᱧᱟᱹ᱾ ᱟᱨ ᱛᱚ ᱚᱱᱠᱟ ᱜᱮ ᱡᱚᱠᱷᱚᱱ ᱩᱱᱤ ᱰᱩᱭᱮᱴ ᱠᱮᱜᱼᱟᱭ, ᱤᱧ ᱴᱷᱮᱱ ᱢᱤᱫᱴᱟᱝ ᱱᱳᱴᱤᱯᱷᱤᱠᱮᱥᱚᱱ ᱦᱮᱡ ᱮᱱᱟ᱾ ᱛᱚ ᱤᱧ ᱪᱟᱞᱟᱣ ᱠᱟᱛᱮ ᱧᱮᱞ ᱠᱮᱜᱼᱟᱹᱧ ᱚᱠᱚᱭ ᱠᱟᱱᱟᱭ, ᱛᱟᱨᱯᱚᱨ ᱩᱱᱤᱭᱟᱜ ᱡᱷᱚᱛᱚ ᱯᱨᱚᱯᱷᱟᱭᱤᱞ ᱴᱟ ᱦᱮᱡ ᱮᱱᱟ᱾ ᱛᱚ ᱪᱮᱠ ᱠᱮᱜᱼᱟᱹᱧ ᱡᱮ ᱵᱟᱝᱟ, ᱱᱩᱭ ᱠᱚᱲᱟ ᱚᱠᱚᱭ ᱥᱟᱞᱟᱜ ᱰᱩᱭᱮᱴ ᱵᱟᱹᱱᱩᱜᱼᱟ, ᱱᱩᱭ ᱮᱠᱞᱟ ᱜᱮ ᱩᱱᱤ ᱜᱤᱫᱽᱨᱟᱹ ᱥᱟᱞᱟᱜ ᱜᱮ ᱰᱩᱭᱮᱴ ᱟᱠᱟᱭ᱾ ᱟᱪᱪᱷᱟ, ᱴᱷᱤᱠ ᱜᱮᱭᱟ, ᱵᱮᱥ ᱠᱟᱛᱷᱟ᱾ ᱛᱟᱨᱯᱚᱨ ᱧᱮᱞ ᱠᱮᱜᱼᱟᱹᱧ 5-6 ᱢᱤᱱᱤᱴ ᱯᱚᱨᱮ ᱟᱨᱚ ᱵᱟᱨᱭᱟ ᱯᱮᱭᱟ ᱰᱩᱭᱮᱴ ᱦᱮᱡ ᱮᱱᱟ᱾ ᱛᱚ ᱩᱱᱤ ᱥᱟᱞᱟᱜ ᱤᱧ ᱚᱠᱟ ᱚᱠᱟᱨᱮ ᱛᱟᱦᱮᱸ ᱞᱮᱱᱟᱹᱧ, ᱚᱱᱟ ᱠᱚᱨᱮ ᱦᱚᱸ ᱰᱩᱭᱮᱴ ᱟᱠᱟᱭ᱾ ᱪᱚᱞᱚ ᱴᱷᱤᱠ ᱜᱮᱭᱟ, ᱰᱩᱭᱮᱴ ᱠᱮᱜᱼᱟᱭ, ᱤᱧ ᱧᱮᱞ ᱠᱮᱜᱼᱟᱹᱧ, ᱠᱚᱢᱮᱱᱴ ᱵᱟᱲᱟ ᱠᱮᱜᱼᱟᱹᱧ, thank U thank U ᱞᱟᱹᱭ ᱠᱮᱜᱼᱟᱹᱧ᱾ ᱛᱟᱨᱯᱚᱨᱮ ᱯᱷᱮᱨ ᱩᱱᱤ ᱢᱮᱥᱮᱡᱽ ᱟᱠᱟᱫᱤᱧᱟᱭ᱾ ᱛᱚ ᱢᱮᱥᱮᱡᱽ ᱴᱟ ᱤᱧ ᱵᱟᱝ ᱧᱮᱞ ᱞᱤᱫᱟᱹᱧ᱾ ᱛᱚ ᱠᱚᱢᱮᱱᱴ, ᱢᱟᱱᱮ ᱢᱮᱥᱮᱡᱽ ᱨᱮᱱᱟᱜ ᱨᱤᱯᱞᱟᱭ ᱦᱚᱸ ᱵᱟᱝ ᱮᱢ ᱞᱮᱫᱟᱹᱧ᱾ ᱛᱚ ᱛᱟᱨ ᱫᱚᱥᱟᱨ ᱦᱤᱞᱳᱜ ᱡᱚᱠᱷᱚᱱ ᱤᱧ ᱚᱱᱟ ᱢᱮᱥᱮᱡᱽ ᱧᱮᱞ ᱠᱮᱜᱼᱟᱹᱧ ᱡᱮ ᱩᱱᱤ ᱦᱟᱭ ᱢᱮᱥᱮᱡᱽ ᱟᱠᱟᱫᱟᱭ, ᱯᱷᱮᱨ ᱤᱧ ᱚᱱᱟ ᱢᱮᱥᱮᱡᱽ ᱨᱮᱱᱟᱜ ᱨᱤᱯᱞᱟᱭ ᱮᱢ ᱠᱮᱜᱼᱟᱹᱧ᱾ ᱨᱤᱯᱞᱟᱭ ᱮᱢ ᱯᱚᱨᱮ ᱛᱟᱨᱯᱚᱨᱮ ᱠᱟᱛᱷᱟ ᱠᱟᱛᱷᱟ ᱨᱮ ᱩᱰᱩᱠ ᱮᱱᱟ ᱡᱮ ᱤᱧᱤᱡ ᱢᱤᱫᱴᱟᱝ ᱪᱤᱱᱦᱟᱹ ᱜᱟᱛᱮ ᱦᱚᱸ ᱞᱟᱹᱭ ᱫᱟᱲᱮᱭᱟᱜ ᱟᱢ, ᱛᱚ ᱛᱚᱠᱷᱚᱱ ᱜᱟᱛᱮ ᱛᱟᱦᱮᱸ ᱞᱮᱱᱟ, ᱛᱚ ᱩᱱᱤ ᱜᱮ ᱫᱟᱫᱟ ᱠᱟᱱᱟᱭ᱾ ᱛᱚ ᱥᱮᱭ ᱛᱷᱨᱩ ᱛᱮ ᱯᱩᱨᱟᱹ ᱦᱚᱸ ᱪᱤᱱᱦᱟᱹ ᱦᱩᱭᱱᱟ ᱠᱟᱹᱴᱤᱡ ᱪᱩᱞᱩᱝ᱾ ᱛᱚ ᱩᱱᱤ ᱠᱩᱞᱤ ᱞᱤᱫᱤᱧᱟᱭ, ᱢᱟᱱᱮ ᱱᱩᱭ ᱠᱩᱞᱤ ᱞᱤᱫᱤᱧᱟᱭ ᱡᱮ ᱩᱱᱤ ᱜᱤᱫᱽᱨᱟᱹ ᱫᱚ ᱚᱠᱚᱭ ᱠᱟᱱᱟᱭ᱾ ᱤᱧ ᱫᱚ ᱮᱲᱮ ᱠᱟᱛᱷᱟ ᱯᱨᱚᱛᱷᱚᱢ ᱨᱮ ᱞᱟᱹᱭ ᱞᱮᱫᱟᱹᱧ᱾ ᱚᱱᱟ ᱫᱚ ᱟᱢ ᱢᱟᱲᱟᱝ ᱫᱚ ᱞᱟᱹᱭ ᱞᱮᱭᱟ ᱩᱱᱤ ᱫᱚ ᱤᱧᱤᱡ ᱜᱤᱫᱽᱨᱟᱹ ᱠᱟᱱᱟᱭ᱾ ᱛᱚ ᱛᱚ ᱤᱧ ᱞᱟᱹᱭ ᱠᱮᱫᱟ, ᱪᱚᱞᱚ᱾ ᱛᱚ ᱩᱱᱤ ᱠᱩᱞᱤ ᱠᱮᱫᱤᱧᱟ ᱡᱮ ᱩᱱᱤ ᱦᱩᱰᱤᱧ ᱜᱤᱫᱽᱨᱟᱹᱴᱟ ᱚᱠᱚᱭ ᱠᱟᱱᱟᱭ? ᱟᱫᱚᱧ ᱞᱟᱹᱭ ᱠᱮᱫᱟᱹᱧ, ᱵᱟᱝᱟ, ᱩᱱᱤ ᱫᱚ ᱤᱧᱤᱡ ᱠᱷᱟᱹᱞᱤ ᱜᱤᱫᱽᱨᱟᱹ ᱤᱧ ᱫᱚ ᱠᱟᱱᱟᱭ᱾ ᱵᱟᱭ ᱢᱮᱛᱟ ᱠᱟᱫᱤᱧᱟ, ᱩᱱᱤ ᱡᱷᱚᱛᱚ ᱦᱚᱲ ᱜᱮ ᱚᱠᱚᱭ ᱠᱚ ᱡᱩᱫᱤ ᱯᱨᱟᱭ ᱠᱩᱞᱤ ᱟᱹᱰᱤ ᱜᱟᱱ ᱠᱚᱣᱟ᱾ ᱞᱟᱭᱠᱤ ᱨᱮ ᱠᱩᱞᱤᱧ ᱠᱟᱱ ᱛᱟᱦᱮᱸᱫ ᱚᱱᱟ ᱥᱚᱢᱚᱭ ᱨᱮ ᱠᱚᱲᱟ ᱠᱚ᱾ ᱛᱚ ᱤᱧ ᱞᱟᱹᱭᱮᱫ ᱛᱟᱦᱮᱱᱤᱧ, ᱱᱩᱭ ᱫᱚ ᱤᱧᱤᱡ ᱠᱚᱲᱟ ᱜᱤᱫᱽᱨᱟᱹ ᱠᱟᱱᱟᱭ᱾ ᱛᱚ ᱛᱟᱨᱯᱚᱨᱮ ᱚᱠᱚᱭ ᱠᱚ ᱚᱱᱠᱟ ᱵᱟᱠᱚ ᱨᱮᱥᱯᱚᱱᱥ ᱟᱨ ᱵᱟᱨ ᱦᱚᱲ ᱜᱮ ᱥᱮᱢ ᱥᱮᱢ ᱜᱮ ᱧᱮᱞᱚᱜ ᱜᱮᱭᱟ ᱠᱤᱱ᱾ ᱛᱚ ᱠᱩᱲᱤ ᱜᱤᱫᱽᱨᱟᱹ, ᱱᱤᱡᱮᱨ ᱠᱩᱲᱤ ᱜᱤᱫᱽᱨᱟᱹ ᱞᱮᱠᱟ ᱜᱮ ᱡᱟᱦᱟᱸᱭ ᱜᱮ ᱵᱷᱟᱹᱵᱤᱭᱟ ᱥᱮ᱾ ᱛᱚ ᱫᱮᱱ ᱩᱱᱤ ᱪᱤᱠᱟᱹ ᱠᱮᱜᱼᱟᱭ, ᱴᱷᱤᱠ ᱜᱮᱭᱟ, ᱠᱳᱱᱳ ᱵᱮᱯᱟᱨ ᱱᱟ᱾ ᱚᱠᱚᱭ ᱡᱮ ᱱᱩᱭ ᱡᱮ ᱞᱟᱹᱭ ᱠᱮᱜᱼᱟ ᱡᱮ ᱜᱟᱛᱮ, ᱟᱡᱤᱡ ᱜᱟᱛᱮ, ᱦᱳᱭ᱾ ᱮᱠᱪᱩᱭᱮᱞᱤ ᱩᱱᱤ ᱫᱚ ᱤᱧᱤᱡ ᱪᱮᱫ ᱞᱟᱹᱭ ᱜᱮᱭᱟ ᱠᱚ, ᱵᱚᱠᱚᱧ ᱠᱚᱲᱟ ᱦᱩᱭᱩᱜ ᱛᱤᱧᱟᱭ᱾ ᱡᱮ ᱧᱩᱛᱩᱢ ᱞᱟᱹᱭ ᱞᱮᱜ ᱤᱧ, ᱵᱚᱲᱚᱨᱟᱢ ᱢᱩᱨᱢᱩ᱾ ᱩᱱᱤ ᱟᱞᱮᱭᱤᱡ ᱪᱮᱫ ᱞᱟᱹᱭ ᱜᱮᱭᱟ ᱠᱚ, ᱩᱱᱤ ᱜᱮ ᱮᱠᱪᱩᱭᱮᱞᱤ ᱤᱧ ᱠᱩᱞᱤ ᱠᱤᱫᱤᱧ ᱡᱮ ᱮᱠᱪᱩᱭᱮᱞᱤ ᱥᱴᱳᱨᱤ ᱪᱮᱫ ᱞᱟᱹᱭ ᱢᱮ᱾ ᱟᱫᱚ ᱩᱱᱤ ᱜᱮ ᱞᱟᱹᱭ ᱠᱮᱜᱼᱟ, ᱵᱟᱝᱟ, ᱩᱱᱤ ᱫᱚ ᱮᱲᱮ ᱠᱟᱛᱷᱟ ᱞᱟᱹᱭ ᱟᱠᱟᱫ ᱢᱮ᱾ ᱮᱠᱪᱩᱭᱮᱞᱤ ᱩᱱᱤ ᱡᱷᱚᱛᱚ ᱦᱚᱲ ᱜᱮ ᱠᱩᱞᱤᱭᱮ ᱜᱮᱭᱟ ᱠᱚ ᱥᱮ, ᱚᱱᱟ ᱠᱷᱟᱹᱛᱤᱨ ᱛᱮ ᱩᱱᱤ ᱦᱚᱸ ᱟᱢ ᱦᱚᱸ ᱢᱮᱛᱟ ᱠᱟᱜ, ᱵᱟᱭ ᱪᱤᱱᱦᱟᱹᱣ ᱟᱠᱟᱫ ᱢᱮᱭᱟ᱾ ᱛᱚ ᱮᱠᱪᱩᱭᱮᱞᱤ ᱩᱱᱤ ᱫᱚ ᱜᱤᱫᱽᱨᱟᱹ ᱫᱚ ᱵᱟᱝ ᱠᱟᱱ ᱛᱟᱭᱟ, ᱰᱟᱺᱜᱩᱣᱟᱹ ᱜᱮ᱾ ᱦᱳᱭ, ᱛᱚ ᱥᱴᱤᱞ ᱤᱧ ᱫᱚ ᱚᱱᱟ ᱢᱤᱫᱴᱟᱝ ᱠᱟᱛᱷᱟ ᱨᱮᱜᱮ ᱟᱲᱮ ᱛᱟᱦᱮᱸ ᱞᱮᱱᱟᱹᱧ ᱡᱮ ᱵᱟᱝᱟ, ᱩᱱᱤ ᱫᱚ ᱤᱧᱤᱡ ᱜᱮ ᱠᱩᱲᱤ ᱜᱤᱫᱽᱨᱟᱹ ᱠᱟᱱᱟᱭ᱾ ᱱᱩᱭ ᱯᱷᱮᱨ ᱟᱵᱟᱨ ᱢᱮᱥᱮᱡᱽ ᱠᱮᱫᱤᱧᱟᱭ ᱡᱮ ᱥᱚᱛᱚ ᱠᱟᱛᱷᱟ ᱞᱟᱹᱭ ᱢᱮ, ᱚᱠᱚᱭ ᱠᱟᱱᱟᱭ? ᱤᱧ ᱞᱟᱹᱭ ᱠᱮᱫᱟᱹᱧ, ᱵᱟᱝᱟ, ᱤᱧᱤᱡ ᱜᱮ ᱠᱩᱲᱤ ᱜᱤᱫᱽᱨᱟᱹ ᱠᱟᱱᱟᱭ᱾ ᱢᱟᱱᱮ ᱯᱚᱨᱮ ᱛᱮ ᱤᱧᱟᱹᱜ ᱢᱟᱭᱤᱱᱰ ᱨᱮ ᱦᱮᱡ ᱮᱱᱟ, ᱱᱚᱣᱟ ᱦᱚᱸᱛᱚ ᱦᱩᱭ ᱫᱟᱲᱮᱭᱟᱜᱼᱟ ᱡᱮ ᱤᱧᱤᱡ ᱡᱮ ᱚᱠᱚᱭ ᱜᱟᱛᱮ ᱢᱮᱱᱟᱭ, ᱩᱱᱤ ᱦᱚᱸᱛᱚ ᱟᱡ ᱫᱟᱫᱟ ᱠᱟᱱᱟᱭ, ᱛᱚ ᱩᱱᱤ ᱴᱷᱮᱱ ᱠᱷᱚᱱ ᱦᱚᱸᱛᱚ ᱵᱟᱰᱟᱭ ᱫᱟᱲᱮᱭᱟᱜᱼᱟᱭ᱾ ᱛᱚ ᱤᱧ ᱩᱱᱤ ᱴᱷᱮᱱ ᱦᱚᱸ ᱢᱮᱥᱮᱡᱽ ᱠᱟᱛᱮ ᱞᱟᱹᱭ ᱠᱮᱫᱟᱹᱧ, ᱱᱚᱝᱠᱟ ᱱᱚᱝᱠᱟ ᱟᱢ ᱫᱟᱫᱟ ᱢᱮᱥᱮᱡᱽ ᱞᱤᱫᱤᱧᱟᱭ, ᱛᱚ ᱤᱧ ᱱᱚᱝᱠᱟ ᱱᱚᱝᱠᱟ ᱞᱟᱹᱭ ᱠᱮᱫᱟᱹᱧ᱾ ᱛᱚ ᱛᱟᱨᱯᱚᱨᱮ ᱵᱟᱰᱟᱭ ᱦᱩᱭᱱᱟ ᱡᱮ ᱵᱟᱝᱟ, ᱚᱱᱟ ᱫᱚ ᱤᱧᱤᱡ ᱠᱩᱲᱤ ᱜᱤᱫᱽᱨᱟᱹ ᱫᱚ ᱵᱟᱝ ᱠᱟᱱᱟᱭ, ᱤᱧᱤᱡ ᱜᱟᱛᱮ ᱠᱟᱱᱟᱭ᱾ ᱤᱱᱟᱹ ᱵᱷᱤᱛᱨᱤ ᱨᱮ ᱢᱳᱵᱟᱭᱤᱞ ᱱᱟᱢᱵᱟᱨ ᱮᱠᱥᱪᱮᱧᱡᱽ ᱦᱩᱭ ᱠᱮᱫ, ᱢᱟᱱᱮ ᱠᱚᱭ ᱞᱮᱫᱤᱧ ᱛᱚ᱾ ᱦᱳᱭ, ᱤᱱᱟᱹ ᱴᱟᱭᱤᱢ ᱨᱮ ᱩᱱᱤ ᱢᱳᱵᱟᱭᱤᱞ ᱱᱟᱢᱵᱟᱨ ᱠᱚᱭ ᱞᱮᱫᱟᱭ᱾ ᱛᱚ ᱤᱧ ᱦᱚᱸ ᱢᱟᱱᱟ ᱵᱟᱝ ᱠᱚᱨᱟ ᱞᱮᱫᱟᱹᱧ, ᱮᱢ ᱞᱮᱫᱟᱹᱧ ᱢᱳᱵᱟᱭᱤᱞ ᱱᱟᱢᱵᱟᱨ᱾ ᱯᱷᱤᱨ ᱚᱸᱰᱮ ᱠᱷᱚᱱ ᱯᱷᱨᱮᱱᱰᱥᱤᱯ ᱦᱩᱭᱱᱟ᱾ ᱯᱷᱨᱮᱱᱰᱥᱤᱯ ᱦᱩᱭ ᱯᱚᱨᱮ ᱵᱟᱹᱭ ᱵᱟᱹᱭ ᱛᱮ ᱠᱟᱛᱷᱟ ᱥᱴᱟᱨᱴ ᱮᱱᱟ ᱵᱟᱱᱟ ᱦᱚᱲ ᱵᱟᱹᱭ ᱵᱟᱹᱭ ᱛᱮ ᱠᱟᱛᱷᱟ ᱥᱴᱟᱨᱴ ᱮᱱᱟ, ᱡᱮᱢᱛᱤ ᱪᱮᱫ ᱞᱟᱹᱭ ᱜᱮᱭᱟ ᱠᱚ, ᱚᱱᱟ ᱴᱟᱭᱤᱢ ᱨᱮ ᱚᱲᱟᱜ ᱦᱚᱲ ᱠᱚ ᱠᱩᱞᱤᱧ ᱠᱟᱱ ᱛᱟᱦᱮᱱᱟᱠᱚ, ᱪᱮᱫ ᱠᱚ ᱵᱮᱯᱟᱨ, ᱵᱟᱯᱞᱟᱜ ᱟᱢ ᱥᱮ ᱵᱟᱝᱟ? ᱟᱹᱰᱤ ᱫᱤᱱ, ᱢᱟᱱᱮ, ᱟᱹᱰᱤ ᱫᱤᱱ ᱠᱷᱚᱱ, ᱥᱮᱫᱟᱭ ᱠᱷᱚᱱ ᱢᱟᱱᱟ ᱟᱹᱜᱩᱭᱮᱫ ᱤᱧ, ᱢᱟᱱᱮ, 2016 ᱠᱷᱚᱱ ᱵᱚᱫᱷᱚᱭ ᱵᱟᱝ ᱨᱮᱜᱮ ᱛᱟᱦᱮᱸ ᱞᱮᱱᱟ᱾ ᱪᱮᱫᱟᱜ ᱪᱚᱝ 2015 ᱨᱮ ᱢᱤᱫᱴᱤᱡ ᱚᱱᱠᱟ ᱜᱮ ᱠᱮᱱᱥᱮᱞ ᱞᱮᱱᱟ᱾ ᱛᱟᱨᱯᱚᱨᱮ ᱤᱧ ᱦᱚᱸ ᱟᱫᱚ ᱵᱮᱥ ᱵᱟᱝ ᱵᱩᱡᱷᱟᱹᱜ ᱛᱟᱦᱮᱱᱤᱧ, ᱦᱟᱸᱰᱮᱧ ᱵᱷᱟᱹᱵᱤ ᱠᱮᱫᱟᱹᱧ, ᱪᱚᱞᱚ ᱵᱮᱪᱮᱞᱚᱨ ᱞᱟᱭᱤᱯᱷ ᱠᱟᱹᱴᱤᱡ ᱪᱩᱞᱩᱝ ᱮᱱᱡᱚᱭᱤᱧ᱾ ᱚᱱᱟ ᱠᱷᱟᱹᱛᱤᱨ ᱛᱮ ᱵᱟᱵᱟ ᱛᱟᱠᱚ ᱫᱚ ᱢᱟᱱᱟ ᱞᱮᱫ ᱠᱚᱣᱟᱧ᱾ ᱵᱟᱵᱟ ᱛᱟᱠᱚ ᱦᱚᱸ ᱠᱟᱹᱴᱤᱡ ᱪᱩᱞᱩᱝ ᱟᱹᱰᱤ ᱜᱟᱱ ᱯᱷᱨᱤᱰᱚᱢ ᱮᱢ ᱟᱠᱟᱫᱤᱧᱟ ᱠᱚ, ᱟᱹᱰᱤ ᱜᱟᱱ, ᱢᱟᱱᱮ, ᱱᱤᱱᱟᱹᱝ ᱯᱷᱨᱤᱰᱚᱢ ᱦᱚᱭᱛᱳ ᱵᱟᱠᱚ ᱧᱟᱢ ᱜᱮᱭᱟ ᱠᱚ᱾ ᱱᱚᱣᱟ ᱟᱞᱮᱭᱟᱜ ᱱᱚᱣᱟ ᱡᱮᱱᱟᱨᱮᱥᱚᱱ ᱨᱮ ᱤᱱᱟᱹᱝ ᱵᱟᱠᱚ ᱧᱟᱢ ᱜᱮᱭᱟ ᱠᱚ, ᱤᱧ ᱟᱹᱰᱤ ᱜᱟᱱᱮ ᱧᱟᱢ ᱟᱠᱟᱫᱤᱧᱟ ᱠᱚ, ᱵᱟᱵᱟ ᱛᱟᱠᱚ, ᱫᱟᱫᱟ ᱛᱟᱠᱚ᱾ ᱛᱚ ᱱᱤᱭᱟᱹ ᱡᱮᱠᱷᱟ ᱠᱤᱱᱛᱩ ᱡᱮᱛᱮ ᱵᱮᱲᱮ ᱱᱩᱭ ᱥᱟᱞᱟᱜ ᱡᱮᱛᱮ ᱵᱮᱲᱮ ᱨᱚᱯᱚᱲ ᱪᱷᱩᱴᱤ ᱢᱟᱲᱟᱝ ᱨᱮᱜᱮ ᱡᱟᱥᱴ ᱵᱟᱵᱟ ᱛᱟᱠᱚ ᱜᱮ ᱠᱩᱞᱤ ᱠᱤᱫᱤᱧᱟ ᱠᱚ ᱡᱮ ᱪᱮᱫ ᱵᱟᱯᱞᱟᱜ ᱟᱢ ᱥᱮ ᱵᱟᱝᱟ᱾ ᱟᱨ ᱱᱩᱭᱟᱜ ᱢᱟ ᱚᱞᱨᱮᱰᱤ ᱚᱱᱟ ᱴᱟᱭᱤᱢ ᱨᱮ ᱡᱮᱛᱮ ᱨᱮᱦᱚᱸ ᱠᱟᱹᱴᱤᱡ ᱪᱩᱞᱩᱝ ᱪᱤᱱᱛᱟᱹ ᱨᱮ ᱛᱟᱦᱮᱸ ᱞᱮᱱᱟ ᱠᱚ ᱟᱭᱳ ᱵᱟᱵᱟ ᱛᱟᱠᱚ᱾ ᱤᱧᱟᱹᱜ ᱦᱚᱸ ᱚᱱᱟ ᱴᱟᱭᱤᱢ ᱨᱮ ᱢᱟᱱᱮ ᱚᱲᱟᱜ ᱨᱮ ᱫᱮᱠᱷᱟᱥᱩᱱᱟ ᱪᱟᱹᱞᱩᱜ ᱠᱟᱱ ᱛᱟᱦᱮᱸᱫ᱾ ᱛᱚ ᱚᱱᱠᱟ ᱚᱱᱠᱟ ᱛᱮᱜᱮ ᱵᱟᱱᱟ ᱦᱚᱲ ᱯᱷᱨᱮᱱᱰᱥᱤᱯ ᱦᱩᱭᱱᱟ, ᱠᱟᱹᱴᱤᱡ ᱪᱩᱞᱩᱝ ᱢᱤᱫ ᱥᱚᱯᱛᱟ ᱜᱟᱱ ᱨᱚᱯᱚᱲ ᱮᱱᱟᱞᱟᱝ᱾ ᱦᱳᱭ᱾ ᱢᱤᱫ ᱥᱚᱯᱛᱟ᱾ ᱛᱟᱯᱚᱨᱮ ᱚᱨᱤᱡᱤᱱᱟᱞ ᱥᱴᱳᱨᱤ ᱫᱚ ᱱᱩᱭ ᱫᱚ ᱪᱮᱫ ᱞᱟᱹᱭᱟᱭ, ᱱᱩᱭ ᱜᱮ, ᱦᱳᱭ, ᱛᱟᱯᱚᱨᱮ ᱠᱩᱞᱤᱧ ᱠᱟᱱᱟᱭ, ᱟᱫᱚ ᱵᱟᱯᱞᱟ ᱠᱚ ᱪᱮᱫ ᱠᱚ, ᱜᱟᱨᱞᱯᱷᱨᱮᱱᱰ ᱯᱷᱟᱨᱞᱯᱷᱨᱮᱱᱰ ᱠᱚ ᱢᱮᱱᱟᱜ ᱠᱚᱣᱟ ᱥᱮ ᱵᱟᱯᱞᱟ ᱠᱚ ᱦᱩᱭᱮᱱ ᱛᱟᱢᱟ ᱥᱮ ᱪᱮᱫ ᱵᱟᱝ? ᱤᱧ ᱞᱟᱹᱭ, ᱵᱟᱝᱟ, ᱵᱟᱯᱞᱟ ᱠᱚᱢᱟ ᱱᱤᱛ ᱫᱷᱟᱹᱵᱤᱡ ᱪᱮᱫ ᱦᱚᱸ ᱵᱟᱝ ᱦᱩᱭ ᱟᱠᱟᱱᱟ, ᱪᱟᱹᱞᱩ ᱟᱠᱟᱱᱟ, ᱚᱲᱟᱜ ᱦᱚᱲ ᱠᱚ ᱯᱟᱸᱡᱟᱭᱮᱫᱼᱟ ᱠᱚ, ᱟᱨ ᱚᱱᱟᱜᱮ ᱯᱨᱚᱥᱮᱥ ᱨᱮ ᱪᱟᱹᱞᱩ ᱟᱠᱟᱱᱟ᱾ ᱟᱫᱚ ᱱᱩᱭ ᱫᱚ ᱢᱮᱛᱟᱹᱧ ᱠᱟᱱᱟ, ᱵᱟᱠᱷᱟᱱ ᱞᱟᱹᱭ ᱢᱮ, ᱟᱢ ᱞᱟᱹᱜᱤᱫ ᱟᱹᱰᱤ ᱜᱟᱱ ᱜᱟᱛᱮ ᱠᱚ ᱛᱟᱦᱮᱸ ᱞᱮᱱᱟ ᱢᱮᱱᱠᱷᱟᱱ᱾ ᱜᱟᱛᱮ ᱥᱮ ᱵᱚᱱ? ᱦᱳᱭ, ᱤᱧ ᱟᱡ ᱨᱮᱱ ᱵᱚᱱ ᱛᱟᱠᱚ ᱨᱟᱭᱵᱟᱨᱟᱹᱧᱟᱭ, ᱞᱟᱹᱭᱟᱹᱧ ᱠᱟᱱ ᱛᱟᱞᱮ, ᱤᱧ ᱨᱮᱱ ᱵᱚᱱ ᱟᱹᱰᱤ ᱜᱟᱱ ᱢᱮᱱᱟᱜ ᱠᱚᱣᱟ, ᱟᱨ ᱵᱟᱠᱷᱟᱱ ᱞᱟᱹᱭ ᱠᱷᱟᱱ ᱫᱚ ᱨᱟᱭᱵᱟᱨ ᱟᱢᱟᱹᱧ᱾ ᱞᱟᱹᱭ ᱫᱚ ᱞᱟᱹᱭ ᱞᱮᱜᱼᱟᱭ, ᱦᱮᱞᱟ᱾ ᱛᱟᱯᱚᱨᱮ ᱟᱡ ᱨᱮᱱ ᱵᱚᱱ ᱵᱤᱥᱚᱭ ᱨᱮᱦᱚᱸ ᱞᱟᱹᱭ ᱞᱮᱜᱼᱟᱭ ᱟᱹᱰᱤ ᱜᱟᱱ᱾ ᱵᱟᱨᱭᱟ ᱯᱮᱭᱟ ᱵᱚᱱᱟᱜ ᱠᱟᱛᱷᱟ ᱤᱧ ᱚᱯᱷᱟᱨ ᱮᱢ ᱞᱮᱫ ᱤᱧ᱾ ᱚᱯᱷᱟᱨ ᱦᱚᱸ ᱮᱢᱟ ᱞᱮᱫᱤᱧᱟ᱾ ᱨᱟᱭᱵᱟᱨ ᱵᱩᱰᱤ ᱵᱮᱱᱟᱜ ᱠᱟᱱ ᱛᱟᱦᱮᱱᱤᱧ᱾ ᱟᱨ ᱪᱮᱫ ᱞᱟᱹᱭ ᱜᱮᱭᱟ ᱠᱚ, ᱟᱨ ᱤᱧ ᱫᱚ ᱯᱩᱨᱟᱹ ᱰᱟᱭᱨᱮᱠᱴᱞᱤ ᱢᱮᱛᱟᱫᱤᱧ ᱡᱮ ᱤᱧ ᱢᱟ ᱩᱱᱠᱩ ᱢᱟ ᱵᱟᱝ ᱪᱤᱱᱦᱟᱹᱣ ᱟᱠᱟᱫ ᱠᱚᱣᱟᱧ, ᱟᱢ ᱢᱟ ᱪᱤᱱᱦᱟᱹᱣ ᱟᱠᱟᱫ ᱢᱤᱭᱟᱹᱧ, ᱟᱨ ᱤᱧ ᱟᱢ ᱢᱟ, ᱟᱢ ᱥᱟᱞᱟᱜ ᱢᱟ ᱨᱚᱲ ᱠᱟᱹᱱᱟᱹᱧ, ᱴᱷᱤᱠ ᱴᱷᱟᱠ ᱜᱮ ᱧᱮᱞᱮᱫ ᱢᱤᱭᱟᱹᱧ, ᱢᱟᱱᱮ ᱴᱷᱤᱠ ᱴᱷᱟᱠ ᱠᱩᱥᱤᱭᱟᱢ ᱠᱟᱹᱱᱟᱹᱧ, ᱨᱚᱲ ᱦᱚᱸ ᱟᱢᱟᱜ ᱡᱮᱢᱛᱤ ᱤᱧ ᱡᱮᱢᱛᱤ ᱯᱟᱸᱡᱟᱭ ᱜᱤᱧ, ᱡᱮᱢᱛᱤ ᱠᱩᱥᱤᱭᱟᱜ ᱜᱤᱧ᱾ ᱚᱞᱢᱳᱥᱴ ᱢᱤᱫ ᱪᱟᱸᱫᱚ ᱜᱟᱱ ᱦᱩᱭᱱᱟ ᱨᱚᱯᱚᱲ ᱮᱱᱟᱞᱤᱧ᱾ ᱢᱤᱫ ᱪᱟᱸᱫᱚ ᱜᱟᱱ ᱨᱚᱯᱚᱲ ᱮᱱᱟᱞᱤᱧ, ᱟᱨ ᱚᱱᱟ ᱴᱟᱭᱤᱢ ᱨᱮ ᱟᱞᱮ ᱚᱲᱟᱜ ᱦᱚᱲ ᱦᱚᱸ ᱚᱱᱟ ᱴᱟᱭᱤᱢ ᱨᱮ ᱠᱩᱲᱤ ᱠᱚ ᱧᱮᱞᱮᱫ ᱠᱚ ᱛᱟᱦᱮᱱ ᱠᱚ᱾ ᱧᱮᱞ ᱠᱤᱫᱤᱧ ᱵᱮᱥ ᱜᱮ ᱨᱚᱯᱚᱲ ᱠᱟᱱᱟᱭ, ᱟᱱᱰᱟᱨᱥᱴᱮᱱᱰᱤᱝ ᱤᱧ ᱡᱮᱢᱛᱤ ᱯᱟᱸᱡᱟᱭᱮᱫ ᱛᱟᱦᱮᱱᱤᱧ, ᱚᱱᱠᱟ ᱜᱮ ᱟᱱᱰᱟᱨᱥᱴᱮᱱᱰᱤᱝ ᱦᱚᱲ ᱠᱟᱱᱟᱭ᱾ ᱟᱨ ᱯᱤᱥ, ᱥᱯᱮᱥᱟᱞᱤ ᱯᱤᱥ ᱢᱟᱱᱮ, ᱥᱚᱨᱤ, ᱯᱤᱥ ᱫᱚ ᱵᱟᱝᱟ, ᱠᱩᱞ ᱞᱟᱹᱭ ᱜᱮᱭᱟ ᱠᱚ ᱣᱟᱨᱰ, ᱠᱩᱞ᱾ ᱢᱟᱱᱮ ᱟᱨᱟᱢ ᱥᱮ, ᱢᱟᱱᱮ ᱟᱹᱰᱤ ᱵᱷᱚᱫᱨᱚ ᱥᱚᱦᱚᱠᱟᱨᱮ ᱨᱤᱯᱞᱟᱭ ᱜᱮᱭᱟ᱾ ᱟᱨ ᱡᱮᱢᱛᱤ ᱪᱤᱠᱟᱹᱭᱮᱱᱟ? ᱦᱮᱸ, ᱴᱷᱤᱠ ᱜᱮᱭᱟ, ᱛᱟᱨᱯᱚᱨᱮ? ᱵᱟᱝ ᱛᱟᱹᱨᱤᱯᱮᱫ ᱢᱤᱧ, ᱚᱠᱟ ᱥᱚᱛᱚ ᱠᱟᱛᱷᱟ ᱚᱱᱟ ᱜᱮ ᱞᱟᱹᱭᱮᱫ ᱤᱧ᱾ ᱦᱮᱸ, ᱟᱪᱪᱷᱟ, ᱴᱷᱤᱠ ᱜᱮᱭᱟ᱾ ᱱᱤᱡᱮᱨᱟᱜ ᱛᱟᱹᱨᱤᱯ, ᱦᱮᱸ? ᱵᱟᱝᱟ, ᱛᱟᱹᱨᱤᱯ ᱫᱚ ᱵᱟᱝᱟ, ᱮᱠᱪᱩᱭᱮᱞᱤ ᱥᱚᱛᱚ ᱨᱮᱜᱮ ᱚᱱᱟ ᱴᱟᱭᱤᱢ ᱨᱮ ᱡᱟᱦᱟᱸ ᱡᱟᱦᱟᱸ ᱤᱧ ᱯᱟᱸᱡᱟ ᱞᱮᱫ ᱤᱧ ᱚᱱᱟ ᱴᱟᱭᱤᱢ ᱨᱮ, ᱚᱱᱟ ᱥᱤᱪᱩᱭᱮᱥᱚᱱ ᱨᱮ, ᱦᱚᱭᱛᱳ ᱱᱤᱛᱚᱜ ᱦᱚᱸ ᱚᱱᱟ ᱡᱤᱱᱤᱥ ᱜᱮ ᱧᱮᱞ ᱧᱟᱢᱮᱫ ᱤᱧ, ᱡᱮᱢᱛᱤ ᱠᱩᱞ, ᱟᱱᱰᱟᱨᱥᱴᱮᱱᱰᱤᱝ, ᱟᱨ ᱥᱚᱫᱟ ᱵᱮᱲᱟ ᱞᱟᱸᱫᱟ ᱦᱚᱲ᱾ ᱮᱠᱪᱩᱭᱮᱞᱤ ᱱᱚᱣᱟ ᱦᱚᱸ ᱢᱤᱫᱴᱤᱡ ᱧᱮᱞ ᱟᱠᱟᱫ ᱛᱤᱧ, ᱥᱚᱫᱟ ᱵᱮᱲᱟ ᱞᱟᱸᱫᱟ ᱪᱮᱫᱟᱜ ᱪᱚᱝ ᱟᱹᱰᱤ ᱪᱚᱨᱚᱠ, ᱢᱟᱱᱮ ᱱᱚᱜᱼᱚᱭ ᱧᱮᱞ ᱫᱟᱲᱮᱭᱟᱜ ᱯᱮ, ᱱᱚᱜᱼᱚᱭ ᱢᱟᱱᱮ ᱢᱤᱫᱴᱤᱡ ᱠᱟᱛᱷᱟ ᱠᱟᱛᱷᱟ ᱨᱮ ᱞᱟᱸᱫᱟᱭ ᱜᱮᱭᱟ᱾ ᱛᱚ ᱪᱮᱫ ᱞᱟᱹᱭ ᱜᱮᱭᱟ ᱠᱚ, ᱢᱤᱫᱴᱤᱡ ᱞᱟᱸᱫᱟ ᱥᱟᱢᱱᱟ ᱨᱮ ᱦᱚᱲ ᱧᱮᱞ ᱞᱮᱠᱷᱟᱱ ᱱᱤᱡᱮᱨᱟᱜ ᱦᱚᱸ ᱯᱷᱮᱥ ᱨᱮᱦᱚᱸ ᱜᱞᱳ ᱦᱤᱡᱩᱜ ᱜᱮᱭᱟ᱾ ᱢᱟᱱᱮ ᱟᱢ ᱡᱮᱛᱮ ᱫᱩᱠ ᱨᱮ ᱛᱟᱦᱮᱸ ᱠᱚᱜ ᱟᱢ, ᱡᱮᱛᱮ ᱟᱹᱲᱤᱥ ᱨᱮ ᱛᱟᱦᱮᱸ ᱠᱚᱜ ᱟᱢ, ᱟᱡ ᱛᱮᱜᱮ ᱚᱱᱟ ᱢᱚᱱᱮ ᱥᱢᱟᱭᱤᱞ ᱯᱷᱮᱥ ᱛᱮ ᱦᱤᱡᱩᱜ ᱜᱮᱭᱟ᱾ ᱱᱚᱣᱟ ᱢᱤᱫᱴᱤᱡ ᱟᱯᱮ ᱚᱵᱡᱟᱨᱵᱷ ᱟᱯᱮ᱾ ᱱᱚᱝᱠᱟ ᱜᱮ ᱦᱩᱭᱱᱟ ᱥᱴᱳᱨᱤ᱾ ᱛᱚ ᱩᱱᱤ ᱦᱚᱸ ᱵᱟᱭ ᱢᱟᱱᱟ ᱞᱮᱜᱼᱟᱭ᱾ ᱛᱚ ᱚᱱᱟ ᱴᱟᱭᱤᱢ ᱨᱮ ᱩᱱᱤ ᱦᱚᱸ ᱦᱩᱯᱴᱟᱹ ᱜᱮ ᱵᱟᱭ ᱯᱟᱹᱛᱭᱟᱹᱣ ᱞᱮᱱᱟ ᱡᱮ ᱱᱚᱝᱠᱟ ᱞᱟᱭᱠᱤ ᱠᱷᱚᱱ ᱢᱮᱥᱟ ᱠᱟᱛᱮ ᱢᱚᱡᱟ ᱠᱚᱨᱟᱭ ᱤᱧ᱾ ᱟᱨ ᱤᱧ ᱚᱱᱟ ᱴᱟᱭᱤᱢ ᱨᱮ ᱠᱟᱹᱴᱤᱡ ᱪᱩᱞᱩᱝ, ᱚᱱᱟ ᱴᱟᱭᱤᱢ ᱨᱮ ᱪᱮᱫ, ᱱᱤᱛ ᱦᱚᱸ ᱢᱚᱡᱟᱠᱫᱟᱨ ᱦᱚᱲ ᱠᱟᱹᱱᱟᱹᱧ᱾ ᱛᱚ ᱩᱱᱤ ᱦᱚᱸ ᱵᱷᱟᱹᱵᱤ ᱠᱮᱜᱼᱟᱭ, ᱢᱤᱫ ᱪᱟᱸᱫᱚ ᱢᱮᱥᱟ ᱠᱟᱹᱱᱟᱹᱧ, ᱛᱚ ᱢᱚᱡᱟᱠᱤᱭᱟ ᱦᱚᱲ, ᱛᱚ ᱯᱨᱟᱭ ᱢᱚᱡᱟᱠ ᱵᱟᱲᱟᱭ ᱜᱤᱭᱟᱹᱧ᱾ ᱛᱚ ᱩᱱᱤ ᱵᱷᱟᱹᱵᱤ ᱠᱮᱜᱼᱟ ᱵᱳᱫᱷᱚᱭ ᱢᱚᱡᱟᱠ ᱤᱧ ᱟᱣ᱾ ᱛᱟᱨᱯᱚᱨᱮ ᱠᱤᱱᱛᱩ ᱡᱮᱛᱮᱵᱮᱞᱮ ᱤᱧ ᱞᱟᱹᱭ ᱠᱮᱜᱼᱟᱹᱧ ᱡᱮ ᱵᱟᱝᱟ ᱥᱤᱨᱤᱭᱟᱥ ᱜᱤᱭᱟᱹᱧ, ᱟᱨ ᱪᱮᱫ ᱞᱟᱹᱭ ᱜᱮᱭᱟ ᱠᱚ, ᱚᱲᱟᱜ ᱨᱮᱦᱚᱸ ᱞᱟᱹᱭ ᱦᱩᱭ ᱠᱤᱧ, ᱟᱨ ᱚᱲᱟᱜ ᱨᱮ ᱡᱮᱛᱮᱵᱮᱞᱮ ᱯᱷᱳᱴᱳ ᱠᱚᱭ ᱠᱤᱫᱤᱧᱟ ᱠᱚ, ᱵᱟᱵᱟ ᱛᱟᱠᱚ ᱟᱜᱮ ᱯᱨᱚᱛᱷᱚᱢ ᱠᱩᱞᱤ ᱠᱤᱫᱤᱧᱟ ᱠᱚ ᱡᱮ, ᱵᱟᱵᱟ ᱫᱟᱫᱟ ᱢᱟ ᱥᱴᱨᱤᱠᱴᱞᱤ ᱯᱩᱨᱟᱹ ᱠᱩᱞᱤ ᱠᱤᱫᱤᱧᱟᱭ, ᱚᱠᱚᱭ ᱠᱟᱱᱟᱭ, ᱪᱮᱠᱟᱛᱮ ᱫᱮᱠᱷᱟᱭᱮᱱᱟᱢ? ᱢᱟᱱᱮ ᱩᱱᱤ ᱛᱤᱥ ᱦᱚᱸ ᱵᱟᱭ ᱨᱟᱹᱜᱤᱜ ᱜᱮᱭᱟ ᱠᱤ ᱥᱴᱨᱤᱠᱴᱞᱤ ᱵᱟᱭ ᱫᱮᱠᱷᱟᱭ ᱜᱮᱭᱟ, ᱠᱤᱱᱛᱩ ᱪᱮᱫᱟᱜ ᱪᱚᱝ ᱤᱧ ᱦᱚᱸ ᱥᱚᱠ ᱮᱱᱟᱹᱧ᱾ ᱛᱚ ᱰᱤᱴᱮᱞ ᱢᱮᱛᱟᱫᱤᱧ ᱡᱮ ᱱᱚᱝᱠᱟ ᱱᱚᱣᱟ ᱢᱤᱰᱤᱭᱟ ᱠᱷᱚᱱ ᱫᱮᱠᱷᱟ ᱠᱟᱱᱟᱞᱤᱧ ᱟᱨ ᱱᱤᱱᱟᱹᱝ ᱫᱤᱱ ᱦᱤᱞᱳᱜ ᱨᱚᱯᱚᱲ ᱠᱟᱱᱟᱞᱤᱧ᱾ ᱛᱟᱨᱯᱚᱨᱮ ᱞᱟᱹᱭ ᱠᱮᱜᱼᱟᱹᱧ ᱡᱩᱫᱤ ᱟᱯᱮᱭᱟᱜ ᱥᱚᱦᱚᱢᱚᱛᱤ ᱛᱟᱦᱮᱱᱟ ᱛᱚᱵᱮ ᱡᱟᱭᱠᱤ ᱢᱟᱲᱟᱝ ᱥᱮᱱ ᱪᱟᱞᱟᱜᱼᱟ, ᱵᱟᱠᱷᱟᱱ ᱫᱚ ᱵᱟᱝᱟ᱾ ᱟᱨ ᱱᱟᱹᱭ ᱦᱚᱸ ᱢᱮᱛᱟ ᱞᱤᱫᱤᱧ ᱡᱮ ᱫᱟᱫᱟ ᱛᱟᱠᱚ ᱠᱤ ᱵᱟᱵᱟ ᱛᱟᱠᱚ ᱡᱩᱫᱤ ᱨᱟᱹᱡᱤᱜ ᱟᱠᱚ ᱠᱤ ᱪᱮᱫ ᱠᱚ ᱡᱩᱫᱤ ᱦᱩᱭᱩᱜᱼᱟ ᱛᱚᱵᱮ ᱡᱟᱭᱠᱤ, ᱡᱩᱫᱤ ᱵᱟᱠᱷᱟᱱ ᱫᱚ ᱵᱟᱝᱟ᱾ ᱛᱚ ᱵᱟᱵᱟ ᱛᱟᱠᱚ ᱯᱷᱳᱴᱳ ᱠᱚᱭ ᱠᱮᱜᱼᱟ ᱠᱚ, ᱵᱟᱵᱟ ᱢᱟ ᱯᱩᱨᱟᱹ, ᱵᱟᱵᱟ ᱟᱭᱳ ᱢᱟ ᱯᱩᱨᱟᱹ, ᱩᱱᱠᱤᱱ ᱢᱟ ᱯᱩᱨᱟᱹ ᱪᱮᱫ ᱞᱟᱹᱭ ᱜᱮᱭᱟ ᱠᱚ, ᱨᱟᱹᱥᱠᱟᱹ ᱩᱛᱟᱹᱨ ᱮᱱᱟ ᱠᱤᱱ ᱯᱷᱳᱴᱳ ᱧᱮᱞ ᱠᱟᱛᱮ, ᱠᱷᱟᱹᱞᱤ ᱯᱷᱳᱴᱳ ᱧᱮᱞ ᱠᱟᱛᱮ᱾ ᱛᱟᱨᱯᱚᱨᱮ ᱫᱟᱫᱟ ᱛᱟᱹᱠᱤᱱ ᱫᱚ, ᱩᱱᱠᱤᱱ ᱫᱚ ᱯᱩᱨᱟᱹ ᱜᱟᱨᱰᱤᱭᱟᱱ, ᱮᱠᱪᱩᱭᱮᱞᱤ ᱵᱟᱵᱟ, ᱚᱱᱟ ᱨᱮᱱᱟᱜ ᱥᱴᱳᱨᱤ ᱦᱩᱭᱩᱜ ᱠᱟᱱᱟ ᱡᱮ ᱵᱟᱵᱟ ᱛᱟᱠᱚ ᱫᱚ ᱯᱩᱨᱟᱹ ᱫᱟᱭᱤᱛᱛᱚ ᱫᱚ ᱫᱟᱫᱟ ᱟᱨ ᱤᱧ ᱦᱤᱞᱤ ᱛᱟᱹᱠᱤᱱ ᱨᱮᱜᱮ ᱮᱢ ᱞᱮᱫ ᱠᱤᱱᱟ ᱠᱤᱱ, ᱱᱚᱣᱟ ᱤᱧ ᱞᱟᱹᱜᱤᱫ ᱠᱩᱲᱤ ᱧᱮᱞ᱾ ᱛᱚ ᱩᱱᱠᱤᱱ ᱫᱚ ᱦᱚᱸ ᱦᱚᱸ ᱵᱟᱹᱠᱤᱱ ᱞᱟᱹᱭᱮᱫᱼᱟ ᱠᱤᱱ, ᱱᱟ ᱦᱚᱸ ᱵᱟᱹᱠᱤᱱ ᱞᱟᱹᱭᱮᱫᱼᱟ ᱠᱤᱱ᱾ ᱩᱱᱠᱤᱱ ᱞᱟᱹᱭᱮᱫᱼᱟ ᱠᱤᱱ ᱟᱜᱮ ᱫᱮᱠᱷᱟᱜ ᱟᱵᱚᱱ, ᱨᱚᱯᱚᱲ ᱟᱵᱚᱱ, ᱛᱟᱨᱯᱚᱨᱮ ᱡᱟᱦᱟᱸ ᱰᱤᱥᱤᱥᱚᱱ ᱨᱮ ᱪᱟᱞᱟᱜ ᱟᱵᱚᱱ᱾ ᱠᱤᱱᱛᱩ ᱵᱟᱵᱟ ᱛᱟᱠᱚ ᱫᱚ, "ᱵᱟᱝ, ᱵᱟᱝ, ᱟᱹᱞᱤᱧ ᱫᱚ ᱠᱩᱥᱤ ᱠᱟᱱᱟᱞᱤᱧ, ᱟᱹᱞᱤᱧ ᱫᱚ ᱠᱩᱥᱤ ᱠᱟᱱᱟᱞᱤᱧ᱾" ᱵᱟᱵᱟ, ᱫᱟᱫᱟ ᱛᱟᱹᱠᱤᱱ ᱫᱚ ᱥᱟᱭᱞᱮᱱᱴ᱾ ᱛᱚ ᱱᱚᱝᱠᱟ ᱜᱮ ᱥᱴᱳᱨᱤ ᱦᱩᱭ ᱞᱮᱱᱟ ᱱᱩᱠᱤᱱᱟᱜ ᱥᱴᱳᱨᱤ᱾ ᱚᱱᱟ ᱯᱟᱨᱴ ᱨᱮᱱᱟᱜ ᱢᱟ ᱵᱟᱝ ᱵᱟᱲᱟᱭ, ᱩᱱᱠᱤᱱᱟᱜ ᱯᱟᱥᱴᱟ ᱨᱮ ᱪᱮᱫ ᱦᱩᱭᱩᱜ ᱠᱟᱱ ᱛᱟᱦᱮᱱᱟ᱾ ᱛᱟᱦᱚᱸ ᱪᱟᱞᱟᱣᱮᱱᱟᱞᱮ ᱢᱤᱫ ᱡᱚᱠᱷᱟ ᱫᱟᱫᱟ, ᱤᱧ ᱟᱨ ᱤᱧ ᱦᱤᱞᱤ᱾ ᱯᱷᱟᱭᱱᱟᱞᱤ ᱟᱹᱰᱤᱜᱟᱱ ᱦᱚᱲ ᱯᱞᱟᱱ ᱛᱟᱦᱮᱸ ᱞᱮᱱᱟ, ᱠᱤᱱᱛᱩ ᱯᱷᱟᱭᱱᱟᱞᱤ ᱟᱞᱮ ᱯᱮ ᱦᱚᱲ ᱜᱮ ᱪᱟᱞᱟᱣᱮᱱᱟᱞᱮ ᱧᱮᱧᱮᱞ᱾ ᱤᱧ ᱯᱩᱨᱟᱹᱯᱩᱨᱤ ᱪᱮᱫ ᱞᱟᱹᱭ, ᱡᱚᱠᱷᱚᱱ ᱨᱚᱯᱚᱲ ᱠᱟᱱ ᱛᱟᱦᱮᱱᱤᱧ, ᱛᱚ ᱡᱷᱚᱛᱚ ᱠᱤᱪᱷᱩ ᱴᱷᱤᱠ ᱴᱷᱟᱠ ᱜᱮᱭᱟ, ᱴᱷᱤᱠ ᱴᱷᱟᱠ ᱜᱮᱭᱟ, ᱠᱤᱱᱛᱩ ᱩᱱᱤ ᱦᱚᱸ ᱠᱟᱹᱴᱤᱡ ᱪᱩᱞᱩᱝ ᱰᱟᱣᱩᱴ ᱨᱮ ᱛᱟᱦᱮᱸ ᱞᱮᱱᱟ ᱡᱮ ᱤᱧ ᱟᱹᱰᱤ ᱜᱟᱱ ᱩᱥᱩᱞ ᱜᱮᱭᱟᱹᱧ ᱥᱮ ᱪᱮᱫ᱾ ᱛᱚ ᱤᱧᱟᱹᱜ ᱫᱚ ᱩᱥᱩᱞ ᱞᱟᱹᱜᱤᱫ ᱪᱮᱫ ᱦᱚᱸ ᱵᱟᱝ ᱯᱨᱚᱵᱞᱮᱢ ᱛᱟᱦᱮᱸ ᱞᱮᱱᱟ᱾ ᱛᱚ ᱞᱟᱥᱴ ᱨᱮ ᱚᱱᱟ ᱦᱚᱸ ᱠᱟᱹᱴᱤᱡ ᱪᱩᱞᱩᱝ ᱟᱹᱞᱤᱧ ᱵᱟᱱᱟ ᱦᱚᱲ ᱛᱮ ᱠᱚᱱᱯᱷᱤᱭᱩᱡᱽ ᱛᱟᱦᱮᱸ ᱞᱮᱱᱟᱞᱤᱧ ᱡᱮ ᱦᱟᱭᱤᱴ ᱪᱮᱠᱟ ᱛᱟᱦᱮᱱᱟ ᱵᱟᱝ ᱛᱟᱦᱮᱱᱟ, ᱟᱨ ᱛᱤᱥ ᱦᱚᱸ ᱵᱟᱹᱞᱤᱧ ᱧᱟᱯᱟᱢ ᱟᱠᱟᱱᱟᱞᱤᱧ᱾ ᱛᱚ ᱡᱷᱚᱛᱚ ᱠᱤᱪᱷᱩ ᱠᱟᱛᱷᱟ ᱞᱟᱦᱟ, ᱦᱳᱭ᱾ ᱯᱷᱳᱴᱳ ᱨᱮ, ᱯᱷᱳᱴᱳ ᱨᱮ ᱵᱟᱝᱜᱽᱨᱩ ᱧᱮᱞᱚᱜ ᱠᱟᱹᱱᱟᱹᱧ, ᱠᱤᱪᱷᱩ ᱯᱷᱳᱴᱳ ᱨᱮᱫᱚ ᱩᱥᱩᱞ ᱜᱮ ᱧᱮᱞᱚᱜ ᱠᱟᱹᱱᱟᱹᱧ᱾ ᱯᱷᱳᱴᱳ ᱨᱮᱫᱚ ᱤᱧᱟᱹᱜ ᱯᱷᱳᱴᱳ ᱫᱚ ᱩᱥᱩᱞ ᱜᱮ ᱧᱮᱞᱚᱜ ᱜᱮ, ᱟᱨ ᱱᱩᱭ ᱫᱚ ᱯᱷᱳᱴᱳ ᱨᱮ ᱠᱟᱹᱴᱤᱡ ᱪᱩᱞᱩᱝ ᱠᱷᱟᱴᱚ ᱥᱟᱺᱦᱤᱡ ᱧᱮᱞᱚᱜ ᱠᱟᱱ ᱛᱟᱦᱮᱸ ᱠᱟᱱᱟ᱾ ᱟᱨ ᱦᱤᱡᱩᱜ ᱢᱟᱲᱟᱝ ᱨᱮᱫᱚ ᱢᱤᱫ ᱡᱚᱠᱷᱟ ᱫᱚ ᱦᱟᱭᱤᱴ ᱠᱩᱞᱤ ᱠᱤᱫᱤᱧᱟ ᱡᱮ, "ᱦᱟᱭᱤᱴ ᱛᱟᱢ ᱞᱟᱹᱭ ᱛᱟᱞᱟᱝ ᱢᱮᱥᱮ᱾" ᱦᱳᱭ, ᱛᱚ ᱠᱩᱞᱤ ᱫᱚ ᱠᱩᱞᱤ ᱠᱤᱫᱤᱧᱟ, ᱪᱮᱫᱟᱜ ᱮᱲᱮ ᱠᱟᱛᱷᱟ ᱞᱟᱹᱭᱟᱞᱤᱧ, ᱯᱩᱨᱟᱹ ᱠᱩᱞᱤ ᱠᱤᱫᱤᱧᱟ᱾ ᱡᱮᱛᱮ ᱞᱟᱹᱭ ᱟᱹᱫᱤᱧ ᱛᱚ ᱩᱱᱤ ᱞᱟᱹᱭ ᱠᱮᱫᱟ, "ᱴᱷᱤᱠ ᱜᱮᱭᱟ ᱛᱟᱦᱞᱮ ᱦᱤᱡᱩᱜ", ᱢᱟᱱᱮ ᱚᱱᱟ ᱫᱚ ᱵᱟᱭ ᱞᱟᱹᱭ ᱫᱤᱧᱟ ᱦᱤᱡᱩᱜ ᱢᱮ ᱠᱤ ᱟᱞᱚᱢ ᱦᱤᱡᱩᱜᱼᱟ, ᱟᱫᱚ ᱪᱮᱫ ᱦᱚᱸ ᱵᱟᱭ ᱞᱟᱹᱭ ᱞᱮᱭᱟ᱾ ᱛᱟᱨᱯᱚᱨ ᱤᱧ ᱵᱷᱟᱭ ᱟᱨ ᱤᱧ ᱥᱮᱴᱮᱨ ᱮᱱᱟᱹᱧ ᱦᱟᱣᱲᱟ ᱥᱴᱮᱥᱚᱱ ᱨᱮ᱾ ᱚᱸᱰᱮ ᱩᱱᱤ ᱦᱮᱡ ᱮᱱᱟᱭ, ᱦᱮᱡ ᱯᱚᱨᱮ ᱩᱱᱤ ᱛᱚᱠᱷᱚᱱ ᱮᱠᱞᱟ ᱜᱮ ᱛᱟᱦᱮᱸ ᱞᱮᱱᱟᱭ᱾ ᱛᱚ ᱵᱟᱹᱵᱩ ᱚᱸᱰᱮ ᱜᱮ ᱟᱲᱟᱜ ᱦᱚᱴᱚ ᱠᱟᱛᱮ ᱟᱹᱞᱤᱧ ᱵᱟᱱᱟ ᱦᱚᱲ ᱛᱮ ᱪᱟᱞᱟᱣ ᱮᱱᱟᱞᱤᱧ ᱠᱟᱹᱴᱤᱡ ᱪᱩᱞᱩᱝ ᱢᱤᱞᱮᱱᱤᱭᱟᱢ ᱯᱟᱨᱠ᱾ ᱛᱚ ᱚᱸᱰᱮ ᱪᱟᱞᱟᱣ ᱠᱟᱛᱮ ᱟᱹᱞᱤᱧ ᱮᱠᱪᱩᱭᱮᱞᱤ ᱫᱟᱫᱟ ᱛᱟᱹᱠᱤᱱ ᱟᱹᱣᱨᱤ ᱦᱤᱡᱩᱜ ᱞᱮ, ᱟᱹᱣᱨᱤ ᱦᱮᱡ ᱛᱚ ᱞᱮᱱᱟ ᱠᱚ᱾ ᱠᱟᱹᱴᱤᱡ ᱪᱩᱞᱩᱝ ᱯᱟᱨᱥᱚᱱᱟᱞ ᱠᱤᱪᱷᱩ ᱨᱚᱯᱚᱲ ᱦᱩᱭᱱᱟ ᱟᱹᱞᱤᱧ ᱵᱟᱱᱟ ᱦᱚᱲ ᱵᱷᱤᱛᱤᱨ ᱨᱮ᱾ ᱛᱚ ᱡᱷᱚᱛᱚ ᱠᱤᱪᱷᱩ ᱦᱩᱭ ᱯᱚᱨᱮ ᱟᱨ ᱟᱹᱰᱤ ᱪᱚᱨᱚᱠ ᱚᱱᱟ ᱦᱚᱸ ᱦᱩᱭᱱᱟ ᱡᱮ ᱫᱟᱫᱟ ᱛᱟᱠᱚ ᱦᱚᱸ, ᱩᱱᱠᱤᱱᱟᱜ ᱦᱚᱸ ᱴᱨᱮᱱ ᱦᱚᱸ ᱞᱮᱴ ᱛᱟᱦᱮᱸ ᱞᱮᱱᱟ, ᱛᱚ ᱩᱱᱠᱤᱱ ᱦᱚᱸ ᱞᱮᱴ ᱨᱮ ᱦᱮᱡ ᱮᱱᱟᱞᱤᱧ, ᱛᱚ ᱟᱹᱞᱤᱧ ᱦᱚᱸ ᱠᱟᱹᱴᱤᱡ ᱪᱩᱞᱩᱝ ᱯᱨᱟᱭᱵᱷᱮᱥᱤ ᱧᱟᱢ ᱠᱮᱜᱼᱟ ᱞᱤᱧ ᱠᱟᱹᱴᱤᱡ ᱪᱩᱞᱩᱝ᱾ ᱛᱟᱨᱯᱚᱨ ᱫᱟᱫᱟ ᱛᱟᱠᱚ ᱥᱮᱴᱮᱨ ᱦᱩᱭ ᱯᱚᱨᱮ ᱪᱟᱞᱟᱣ ᱮᱱᱟᱞᱮ ᱡᱷᱚᱛᱚ ᱦᱚᱲ ᱢᱮᱥᱟ ᱠᱟᱛᱮ, ᱯᱷᱟᱨᱥᱴ ᱪᱟᱞᱟᱣ ᱮᱱᱟᱞᱮ ᱡᱚᱢ ᱨᱮᱥᱴᱩᱨᱮᱱᱴ ᱨᱮ᱾ ᱛᱤᱠᱤᱱ ᱪᱟᱵᱟ ᱞᱮᱱᱟ ᱛᱚ᱾ ᱛᱤᱠᱤᱱ ᱪᱟᱵᱟ ᱞᱮᱱᱟ ᱛᱚ, ᱨᱮᱥᱴᱩᱨᱮᱱᱴ ᱨᱮ ᱪᱟᱞᱟᱣ ᱠᱟᱛᱮ ᱡᱚᱢ ᱵᱟᱲᱟ ᱠᱟᱛᱮ ᱛᱟᱨᱯᱚᱨ ᱯᱷᱟᱭᱱᱟᱞᱤ ᱪᱟᱞᱟᱣ ᱮᱱᱟᱞᱮ ᱵᱷᱤᱠᱴᱳᱨᱤᱭᱟ᱾ ᱵᱷᱤᱠᱴᱳᱨᱤᱭᱟ ᱪᱟᱞᱟᱣ ᱯᱚᱨᱮ ᱟᱞᱮ ᱯᱩᱱ ᱦᱚᱲ ᱛᱮ ᱟᱹᱰᱤ ᱜᱟᱱ ᱢᱚᱡᱟᱭᱮᱫ ᱛᱟᱦᱮᱸᱞᱮ᱾ ᱟᱨ ᱥᱚᱛᱚ ᱠᱟᱛᱷᱟ ᱞᱟᱹᱭᱟᱯᱮ, ᱤᱧ ᱦᱤᱞᱳᱜ ᱚᱱᱟ ᱯᱷᱳᱴᱳ ᱡᱩᱫᱤ ᱧᱮᱞᱟᱯᱮ ᱟᱨ ᱱᱤᱛᱚᱜ ᱟᱹᱞᱤᱧᱟᱜ ᱯᱷᱳᱴᱳ ᱧᱮᱞᱟᱯᱮ, ᱢᱟᱱᱮ ᱯᱩᱨᱟᱹ ᱤᱧ ᱦᱤᱞᱳᱜ ᱫᱚ ᱯᱩᱨᱟᱹ ᱵᱷᱩᱛ ᱪᱟᱵᱟ ᱟᱠᱟᱱᱟᱞᱤᱧ᱾ ᱤᱧ ᱦᱚᱸ ᱵᱷᱩᱛ ᱟᱠᱟᱱᱟᱹᱧ ᱟᱨ ᱱᱩᱭ ᱦᱚᱸ ᱯᱩᱨᱟᱹ ᱢᱟᱱᱮ ᱟᱨ ᱢᱟᱱᱮ ᱡᱮᱫᱤᱱ ᱯᱷᱟᱨᱥᱴ ᱢᱤᱴ ᱦᱮᱡ ᱮᱱᱟᱞᱤᱧ, ᱥᱮᱫᱤᱱ ᱮᱛᱚ ᱫᱟᱜᱮᱫ ᱛᱟᱦᱮᱸᱫ, ᱮᱛᱚ ᱫᱟᱜᱮᱫ ᱛᱟᱦᱮᱸᱫ, ᱟᱹᱞᱤᱧ ᱢᱟᱱᱮ ᱚᱱᱠᱟ ᱛᱮᱜᱮ ᱪᱷᱟᱛᱟ ᱦᱟᱛᱮ ᱜᱮ ᱯᱷᱳᱴᱳ ᱩᱴᱷᱟᱹᱣ ᱠᱟᱜᱼᱟ ᱞᱤᱧ ᱵᱷᱤᱠᱴᱳᱨᱤᱭᱟ ᱨᱮ᱾ ᱛᱚ ᱤᱧ ᱦᱤᱞᱳᱜ ᱯᱩᱨᱟᱹ ᱪᱮᱫ ᱦᱚᱸ ᱪᱮᱦᱨᱟ ᱵᱟᱞᱟ ᱫᱚ ᱯᱳᱡᱽ ᱜᱮ ᱵᱟᱹᱪᱩᱜ᱾ ᱦᱳᱭ, ᱟᱨ ᱡᱟ ᱡᱷᱚᱛᱚ ᱯᱞᱟᱱᱤᱝ ᱵᱷᱚᱸᱰᱚᱨ ᱟᱠᱟᱱᱟ᱾ ᱦᱳᱭ, ᱟᱨ ᱤᱧ ᱦᱚᱸ ᱦᱚᱨᱚᱜ ᱠᱟᱛᱮ ᱪᱟᱞᱟᱣ ᱠᱟᱹᱱᱟᱹᱧ ᱥᱟᱹᱲᱤ, ᱢᱟᱱᱮ ᱵᱷᱟᱹᱵᱤ ᱠᱟᱜ ᱯᱮ᱾ ᱛᱚ ᱚᱱᱟ ᱫᱟᱜ ᱨᱮ ᱯᱩᱨᱟᱹ ᱚᱫᱟ ᱢᱚᱫᱟᱭ ᱱᱟᱞᱮ, ᱫᱟᱫᱟ ᱛᱟᱞᱮ ᱪᱟᱞᱟᱣ ᱮᱱᱟᱞᱮ ᱡᱷᱚᱛᱚ ᱦᱚᱲ ᱵᱷᱤᱠᱴᱳᱨᱤᱭᱟ ᱯᱟᱨᱠ, ᱚᱸᱰᱮ ᱜᱮ ᱨᱚᱯᱚᱲ ᱵᱟᱲᱟᱭ ᱱᱟᱞᱮ, ᱯᱷᱳᱴᱳ ᱯᱷᱳᱴᱳ ᱠᱚ ᱩᱴᱷᱟᱹᱭ ᱱᱟᱞᱮ᱾ ᱨᱚᱯᱚᱲ ᱫᱚ ᱪᱮᱫ, ᱱᱚᱨᱢᱟᱞ᱾ ᱮᱠᱪᱩᱭᱮᱞᱤ ᱥᱮᱫᱤᱱ ᱫᱚ ᱡᱟᱹᱥᱛᱤ ᱪᱮᱫ ᱫᱚ ᱵᱟᱠᱚ ᱠᱩᱞᱤ ᱠᱟᱫᱤᱧᱟ, ᱡᱮᱴᱩᱠᱩ ᱢᱚᱱᱮ, ᱢᱟᱱᱮ ᱩᱭᱦᱟᱹᱨᱟ ᱤᱧ, ᱠᱷᱟᱹᱞᱤ ᱫᱟᱫᱟ ᱜᱮ ᱠᱩᱞᱤ ᱞᱤᱫᱤᱧᱟ ᱡᱮ ᱟᱢᱟᱜ ᱧᱩᱛᱩᱢ ᱪᱮᱫ ᱟᱨ ᱚᱲᱟᱜ ᱚᱠᱟᱨᱮ, ᱱᱚᱣᱟ ᱠᱚ ᱵᱤᱥᱚᱭ ᱛᱮ ᱠᱟᱹᱴᱤᱡ ᱠᱟᱹᱴᱤᱡ ᱠᱩᱞᱤ ᱞᱮ᱾ ᱚᱱᱠᱟ ᱪᱮᱫ ᱦᱚᱸ ᱵᱟᱝ, ᱢᱟᱱᱮ ᱚᱱᱠᱟ ᱫᱚ ᱵᱟᱝᱟ ᱡᱮ ᱵᱟᱭᱳᱰᱟᱴᱟ ᱠᱤ ᱤᱱᱴᱟᱨᱵᱷᱤᱭᱩ, ᱚᱱᱠᱟ ᱪᱮᱫ ᱦᱚᱸ ᱵᱟᱝᱟ᱾ ᱠᱩᱲᱤ ᱧᱮᱧᱮᱞ ᱪᱟᱞᱟᱣ ᱞᱮᱠᱷᱟᱱ ᱪᱮᱫ ᱠᱚ ᱠᱩᱞᱤ ᱜᱮᱭᱟ ᱠᱚ, ᱚᱱᱠᱟ ᱫᱚ ᱵᱟᱝᱟ, ᱡᱟᱥᱴ ᱢᱤᱴ ᱟᱯ ᱛᱟᱦᱮᱸ ᱞᱮᱱᱟ᱾ ᱟᱨ ᱟᱹᱞᱤᱧ ᱫᱚ ᱮᱠᱪᱩᱭᱮᱞᱤ ᱚᱱᱟ ᱫᱚ ᱧᱮᱧᱮᱞ ᱦᱚᱸ ᱵᱟᱝᱟ᱾ ᱟᱹᱞᱤᱧ ᱯᱨᱚᱛᱷᱚᱢ, ᱦᱳᱭ, ᱮᱠᱪᱩᱭᱮᱞᱤ ᱟᱨᱚ ᱢᱤᱫᱴᱮᱡ ᱡᱤᱱᱤᱥ ᱞᱟᱹᱭ ᱦᱤᱲᱤᱧ ᱟᱠᱟᱫ ᱞᱤᱧ᱾ ᱟᱹᱞᱤᱧ ᱢᱟᱲᱟᱝ ᱠᱷᱚᱱ ᱜᱮ ᱰᱤᱥᱠᱟᱥᱚᱱ ᱞᱮᱫᱼᱟ ᱞᱤᱧ ᱡᱮ ᱱᱚᱣᱟ ᱫᱚ ᱚᱱᱞᱤ ᱡᱟᱥᱴ ᱢᱤᱴ ᱟᱯ, ᱢᱟᱱᱮ ᱱᱚᱣᱟ ᱫᱚ ᱧᱮᱧᱮᱞ ᱦᱤᱥᱟᱹᱵ ᱛᱮᱫᱚ ᱵᱟᱞᱟᱝ ᱪᱟᱞᱟᱜ ᱠᱟᱱᱟ ᱠᱤ ᱤᱧ ᱵᱟᱝ ᱪᱟᱞᱟᱜ ᱠᱟᱹᱱᱟᱹᱧ ᱠᱤ ᱟᱢ ᱦᱚᱸ ᱟᱞᱚᱢ ᱦᱤᱡᱩᱜᱼᱟ᱾ ᱚᱱᱟ ᱠᱷᱟᱹᱛᱤᱨ ᱛᱮ ᱢᱟᱱᱮ ᱚᱯᱷᱤᱥᱤᱭᱟᱞᱤ ᱫᱚ ᱵᱟᱝᱟ, ᱪᱮᱫ ᱞᱟᱹᱭ ᱜᱮᱭᱟ ᱠᱚ, ᱡᱮᱢᱛᱤ ᱵᱟᱵᱟ ᱛᱟᱠᱚ ᱢᱤᱫᱴᱤᱡ, ᱚᱲᱟᱜ ᱦᱚᱲ ᱠᱚ ᱡᱮᱢᱛᱤ ᱧᱮᱧᱮᱞ ᱪᱟᱞᱟᱣ ᱞᱮᱠᱷᱟᱱ ᱢᱤᱫᱴᱤᱡ ᱨᱟᱭᱵᱟᱨ ᱦᱟᱲᱟᱢ ᱛᱟᱦᱮᱱ ᱜᱮᱭᱟᱭ, ᱵᱟᱵᱟ ᱛᱟᱠᱚ ᱟᱹᱛᱩ ᱦᱚᱲ ᱢᱚᱬᱮ ᱯᱟᱸᱪ ᱦᱚᱲ ᱪᱟᱞᱟᱜ ᱜᱮᱭᱟ ᱠᱚ, ᱥᱮᱬᱟ ᱦᱚᱲ ᱪᱟᱞᱟᱜ, ᱚᱱᱠᱟ ᱫᱚ ᱵᱟᱝᱟ᱾ ᱟᱹᱞᱤᱧ ᱢᱟᱲᱟᱝ ᱠᱷᱚᱱ ᱜᱮ ᱰᱤᱥᱟᱭᱤᱰ ᱞᱮᱫᱼᱟ ᱞᱤᱧ ᱡᱮ ᱦᱚᱭᱛᱳ ᱩᱱᱤ ᱳᱭᱮᱥᱴ ᱵᱮᱝᱜᱚᱞ ᱠᱷᱚᱱ, ᱤᱧ ᱳᱰᱤᱥᱟ ᱠᱷᱚᱱ, ᱦᱚᱭᱛᱳ ᱠᱟᱞᱪᱟᱨ ᱵᱟᱝ ᱢᱮᱥᱟᱜᱼᱟ, ᱞᱮᱝᱜᱩᱭᱮᱡᱽ ᱰᱤᱯᱷᱟᱨᱚᱜᱼᱟ᱾ ᱛᱚ ᱚᱱᱟ ᱠᱷᱟᱹᱛᱤᱨ ᱛᱮ ᱟᱹᱞᱤᱧ ᱯᱨᱚᱛᱷᱚᱢ ᱨᱮᱜᱮ ᱰᱤᱥᱟᱭᱤᱰ ᱞᱮᱫᱼᱟ ᱞᱤᱧ ᱡᱮ ᱵᱟᱝᱟ, ᱱᱚᱣᱟ ᱫᱚ ᱚᱱᱞᱤ ᱡᱟᱥᱴ ᱢᱤᱴ ᱟᱯ᱾ ᱦᱳᱭ᱾ ᱟᱨ ᱟᱞᱮ ᱚᱲᱟᱜ ᱨᱮᱦᱚᱸ ᱞᱟᱹᱭ ᱞᱮᱫᱼᱟ ᱞᱤᱧ, ᱚᱱᱟ ᱠᱷᱟᱹᱛᱤᱨ ᱛᱮ ᱫᱟᱫᱟ ᱛᱟᱹᱠᱤᱱ ᱜᱮ ᱦᱮᱡ ᱞᱮᱱᱟ ᱠᱤ ᱡᱮ ᱡᱟᱥᱴ ᱱᱚᱨᱢᱟᱞ ᱨᱚᱯᱚᱲᱟᱵᱚᱱ, ᱡᱩᱫᱤ ᱴᱷᱤᱠ ᱴᱷᱟᱠ ᱵᱩᱡᱷᱟᱹᱣ ᱠᱮᱜᱼᱟ ᱵᱚᱱ, ᱛᱚ ᱠᱟᱛᱷᱟ ᱥᱟᱢᱟᱝ ᱥᱮᱱ ᱪᱟᱞᱟᱜᱼᱟ᱾ ᱥᱟᱢᱟᱝ ᱥᱮᱱ ᱪᱟᱞᱟᱜᱼᱟ᱾ ᱛᱚ ᱚᱱᱠᱟ ᱜᱮ ᱧᱮᱞ ᱫᱟᱲᱮᱭᱟᱜ ᱠᱟᱱᱟ ᱯᱮ, ᱠᱟᱛᱷᱟ ᱢᱟᱱᱮ ᱴᱷᱤᱠ ᱴᱷᱟᱠ ᱜᱮ ᱦᱩᱭ ᱞᱮᱱᱟ᱾ ᱦᱳᱭ, ᱛᱟᱯᱚᱨᱮ ᱢᱟ ᱴᱷᱤᱠ ᱴᱷᱟᱠ ᱦᱩᱭᱱᱟ, ᱛᱟᱯᱚᱨᱮ ᱱᱚᱜᱼᱚᱭ ᱧᱮᱞ ᱫᱟᱲᱮᱭᱟᱜ ᱠᱟᱱᱟ ᱵᱤᱱ ᱨᱮᱡᱟᱞᱴ ᱦᱚᱸ᱾ ᱛᱚ ᱱᱚᱝᱠᱟ ᱜᱮ ᱥᱴᱳᱨᱤ ᱦᱩᱭ ᱞᱮᱱᱟ᱾ ᱛᱚ ᱱᱚᱝᱠᱟᱛᱮ ᱠᱟᱛᱷᱟ ᱟᱜᱟᱭᱮᱱᱟ᱾ ᱛᱚ ᱛᱟᱨᱯᱚᱨᱮ ᱫᱟᱫᱟ ᱟᱨ ᱦᱤᱞᱤ ᱧᱮᱞ ᱠᱟᱛᱮ ᱪᱟᱞᱟᱣ ᱯᱚᱨᱮ ᱩᱱᱠᱩ ᱵᱟᱵᱟ ᱛᱟᱠᱚ ᱴᱷᱮᱱ ᱞᱟᱹᱭ ᱠᱮᱜᱼᱟ ᱠᱚ᱾ ᱛᱚ ᱡᱷᱚᱛᱚ ᱱᱩᱠᱩ ᱛᱚᱨᱚᱯ ᱠᱷᱚᱱ ᱴᱷᱤᱠ ᱴᱷᱟᱠ ᱦᱩᱭᱱᱟ᱾ ᱛᱚ ᱛᱟᱨᱯᱚᱨ ᱤᱧ ᱟᱞᱮ ᱚᱲᱟᱜ ᱨᱮ ᱵᱟᱰᱟᱭ ᱦᱚᱪᱚ ᱠᱮᱫ ᱠᱚᱣᱟᱧ᱾ ᱠᱤᱱᱛᱩ ᱵᱚᱱ ᱪᱤᱠᱟᱹᱭᱮᱱᱟ? ᱚᱱᱟ ᱱᱩᱠᱩ ᱮᱠᱪᱩᱭᱮᱞᱤ ᱫᱚᱢᱮ ᱡᱳᱨ ᱛᱮ ᱫᱟᱜ ᱠᱮᱜᱼᱟᱭ, ᱛᱚ ᱚᱱᱟ ᱡᱟᱱᱞᱟ ᱥᱟᱭᱤᱰ ᱨᱮ ᱛᱟᱦᱮᱸ ᱞᱮᱱᱟᱞᱤᱧ, ᱛᱚ ᱚᱱᱟ ᱡᱟᱱᱞᱟ ᱵᱚᱱᱫᱚ ᱦᱩᱭᱱᱟ, ᱛᱚ ᱱᱤᱛᱚᱜ ᱪᱮᱧᱡᱽ ᱠᱮᱜᱼᱟ ᱞᱤᱧ᱾ ᱪᱮᱧᱡᱽ ᱠᱮᱜᱼᱟ ᱞᱤᱧ, ᱞᱳᱠᱮᱥᱚᱱ ᱪᱮᱧᱡᱽ᱾ ᱚᱱᱠᱟ ᱜᱮ ᱥᱴᱳᱨᱤ, ᱛᱟᱨᱯᱚᱨᱮ ᱥᱴᱳᱨᱤ ᱦᱩᱭ ᱯᱚᱨᱮ ᱪᱮᱫ ᱞᱟᱹᱭ ᱜᱮᱭᱟ ᱠᱚ, ᱟᱹᱞᱤᱧᱟᱜ ᱟᱞᱮ ᱚᱲᱟᱜ ᱨᱮ ᱯᱩᱨᱟᱹ ᱫᱚᱢᱮ ᱜᱮ ᱠᱩᱥᱤᱭᱮᱱᱟ ᱠᱚ, ᱯᱩᱨᱟᱹ ᱡᱷᱚᱛᱚ ᱦᱚᱲ ᱜᱮ, ᱡᱷᱚᱛᱚ ᱠᱷᱚᱱ ᱜᱮ ᱳᱠᱮᱭᱮᱱᱟ᱾ ᱛᱟᱨᱯᱚᱨᱮ ᱱᱩᱠᱩ ᱚᱲᱟᱜ ᱨᱮᱦᱚᱸ ᱱᱟᱹᱠᱤᱱ ᱞᱟᱹᱭ ᱠᱮᱜᱼᱟ ᱠᱤᱱ, ᱞᱟᱹᱭ ᱦᱩᱭ ᱯᱚᱨᱮ ᱱᱩᱠᱩ ᱚᱲᱟᱜ ᱨᱮᱦᱚᱸ ᱨᱟᱹᱥᱠᱟᱹ ᱜᱮ ᱵᱩᱡᱷᱟᱹᱣ ᱠᱮᱜᱼᱟ ᱠᱚ᱾ ᱱᱟᱹᱠᱤᱱ ᱢᱟᱢᱚ ᱚᱠᱚᱭ, ᱩᱱᱠᱤᱱ ᱴᱷᱮᱱ ᱦᱚᱸ ᱠᱟᱛᱷᱟ ᱥᱮᱴᱮᱨᱮᱱᱟ᱾ ᱮᱠᱪᱩᱭᱮᱞᱤ ᱱᱟᱹᱠᱤᱱ ᱢᱟᱢᱚ ᱠᱟᱹᱴᱤᱡ ᱪᱩᱞᱩᱝ ᱡᱷᱚᱛᱚ ᱠᱤᱪᱷᱩ ᱵᱩᱡᱷᱟᱹ ᱵᱩᱡᱷᱤ ᱜᱮᱭᱟ ᱠᱤᱱ ᱱᱟᱹᱠᱤᱱ ᱚᱲᱟᱜ ᱨᱮ, ᱯᱨᱟᱭ ᱡᱷᱚᱛᱚ ᱰᱤᱥᱤᱥᱚᱱ ᱠᱤ ᱡᱷᱚᱛᱚ ᱠᱤᱪᱷᱩ ᱯᱨᱟᱭ ᱫᱟᱭᱤᱛᱛᱚ ᱩᱱᱠᱤᱱ ᱴᱷᱮᱱ ᱜᱮ ᱛᱟᱦᱮᱱ ᱜᱮᱭᱟ᱾ ᱛᱚ ᱱᱟᱹᱠᱤᱱ ᱢᱟᱢᱚ ᱴᱷᱮᱱ ᱯᱨᱚᱛᱷᱚᱢ ᱠᱟᱛᱷᱟ ᱥᱮᱴᱮᱨᱮᱱᱟ, ᱛᱚ ᱢᱟᱢᱚ ᱦᱚᱸ ᱠᱩᱞᱤ ᱠᱮᱜᱼᱟ ᱠᱤᱱ ᱰᱤᱴᱮᱞ ᱨᱮ ᱪᱮᱫ, ᱚᱠᱟ ᱠᱷᱚᱱ, ᱪᱮᱫ ᱠᱟᱛᱮ ᱥᱟᱹᱜᱟᱹᱭ, ᱪᱮᱠᱟᱛᱮ ᱢᱮᱥᱟ ᱠᱟᱱᱟᱞᱤᱧ, ᱪᱮᱫ ᱪᱤᱠᱟᱹᱭᱟᱭ, ᱟᱠᱚ ᱯᱷᱮᱢᱤᱞᱤ ᱰᱤᱴᱮᱞᱥ ᱡᱷᱚᱛᱚ ᱱᱩᱭ ᱠᱩᱞᱤ ᱵᱟᱲᱟ ᱠᱮᱫᱮᱭᱟ ᱯᱷᱳᱱ ᱛᱮ᱾ ᱚᱠᱟ ᱠᱷᱚᱱ ᱪᱤᱱᱦᱟᱹᱣ ᱮᱱᱟᱞᱤᱧ᱾ ᱛᱚ ᱱᱚᱝᱠᱟ ᱜᱮ ᱡᱷᱚᱛᱚ ᱩᱱᱠᱩ ᱞᱟᱹᱭ ᱠᱮᱜᱼᱟ ᱠᱚ, ᱱᱟᱯᱟᱭ ᱠᱟᱛᱷᱟ, ᱡᱩᱫᱤ ᱟᱠᱚ ᱥᱮᱱ ᱠᱷᱚᱱ ᱯᱨᱚᱥᱛᱟᱵ, ᱢᱟᱱᱮ ᱟᱞᱮ ᱥᱮᱱ ᱠᱷᱚᱱ ᱯᱨᱚᱥᱛᱟᱵ ᱡᱚᱛᱚ ᱴᱷᱤᱠ ᱴᱷᱟᱠ ᱜᱮᱭᱟ, ᱛᱚ ᱱᱚᱝᱠᱟ ᱦᱩᱭᱱᱟ᱾ ᱡᱚᱛᱚ ᱯᱩᱨᱟᱹ ᱳᱠᱮᱭᱮᱱᱟ᱾ ᱪᱮᱫ ᱞᱟᱹᱭᱟ ᱠᱚ, ᱚᱱᱟ ᱢᱤᱫ ᱪᱟᱸᱫᱚ ᱵᱟᱨ ᱪᱟᱸᱫᱚ ᱵᱷᱤᱛᱤᱨ ᱨᱮᱜᱮ ᱵᱟᱝ? ᱢᱤᱫ ᱪᱟᱸᱫᱚ, ᱦᱳᱭ, ᱵᱟᱨ ᱪᱟᱸᱫᱚ ᱯᱮ ᱪᱟᱸᱫᱚ ᱵᱷᱤᱛᱤᱨ ᱨᱮᱜᱮ ᱚᱠᱴᱳᱵᱚᱨ ᱨᱮ, ᱯᱩᱨᱟᱹ, ᱦᱳᱭ, ᱯᱩᱡᱟᱹ ᱥᱚᱢᱚᱭ ᱨᱮᱜᱮ ᱟᱞᱮ ᱯᱩᱨᱟᱹ ᱦᱳᱞ ᱯᱷᱮᱢᱮᱞᱤ, ᱢᱟᱱᱮ ᱧᱮᱧᱮᱞ ᱦᱚᱸ ᱞᱟᱹᱭ ᱫᱟᱲᱮᱭᱟᱜᱼᱟ ᱯᱮ ᱟᱨ ᱪᱮᱫ ᱞᱟᱹᱭ ᱜᱮᱭᱟ ᱠᱚ, ᱢᱤᱴᱚᱯ ᱦᱚᱸ ᱞᱟᱹᱭ ᱫᱟᱲᱮᱭᱟᱜᱼᱟ ᱯᱮ᱾ ᱯᱩᱨᱟᱹ ᱦᱳᱞ ᱯᱷᱮᱢᱮᱞᱤ ᱪᱟᱞᱟᱣ ᱮᱱᱟᱞᱮ᱾ ᱚᱸᱰᱮ ᱢᱟᱢᱚ ᱡᱷᱚᱛᱚ ᱵᱮᱵᱚᱥᱛᱷᱟ ᱞᱮᱫᱼᱟ ᱠᱤᱱ, ᱱᱟᱹᱠᱤᱱ ᱢᱟᱢᱚ ᱵᱮᱵᱚᱥᱛᱷᱟ ᱞᱮᱫᱼᱟ ᱠᱤᱱ ᱡᱷᱚᱛᱚ ᱠᱤᱪᱷᱩ ᱯᱩᱨᱟᱹ᱾ ᱚᱱᱟ ᱨᱮᱱᱟᱜ ᱢᱤᱫᱴᱮᱱ ᱥᱴᱳᱨᱤ ᱯᱩᱨᱟᱹ ᱢᱤᱫᱴᱤᱡ ᱟᱞᱮ ᱞᱟᱹᱭ ᱠᱮᱫ ᱫᱚ ᱟᱹᱰᱤ ᱪᱚᱨᱚᱠ ᱢᱤᱫᱴᱤᱡ ᱠᱤᱪᱷᱩ ᱠᱤᱪᱷᱩ ᱢᱮᱢᱳᱨᱤᱡᱽ ᱢᱮᱱᱟᱜᱼᱟ᱾ ᱦᱳᱭ, ᱚᱱᱟ ᱢᱟ ᱞᱟᱹᱭ ᱞᱮᱠᱷᱟᱱ ᱟᱹᱰᱤ ᱜᱟᱱ ᱞᱚᱝᱚᱜᱼᱟ᱾ ᱛᱚ ᱚᱸᱰᱮ ᱛᱟᱦᱮᱸᱭᱮᱱᱟᱞᱮ, ᱧᱮᱧᱮᱞ ᱦᱚᱸ ᱪᱟᱞᱟᱣᱮᱱᱟᱞᱮ, ᱡᱷᱚᱛᱚ ᱠᱤᱪᱷᱩ ᱳᱠᱮᱭᱮᱱᱟ᱾ ᱟᱨ ᱛᱟᱨᱯᱚᱨᱮ ᱱᱟᱹᱠᱩ ᱦᱚᱸ ᱦᱮᱡ ᱮᱱᱟ ᱠᱚ ᱦᱚᱨᱚᱜ ᱪᱤᱱ ᱞᱟᱹᱜᱤᱫ᱾ ᱛᱟᱨᱯᱚᱨᱮ ᱱᱚᱝᱠᱟ ᱱᱚᱵᱷᱮᱢᱵᱚᱨ ᱨᱮ, ᱦᱳᱭ, ᱚᱠᱴᱳᱵᱚᱨ ᱨᱮ ᱩᱱᱠᱩ ᱪᱟᱞᱟᱣ ᱞᱮᱱᱟ ᱠᱚ, ᱱᱚᱵᱷᱮᱢᱵᱚᱨ ᱨᱮ ᱟᱞᱮ ᱚᱲᱟᱜ ᱯᱟᱥᱴᱟ ᱠᱷᱚᱱ ᱦᱮᱡ ᱮᱱᱟ ᱠᱚ ᱦᱚᱨᱚᱜ ᱪᱤᱱ ᱞᱟᱹᱜᱤᱫ᱾ ᱵᱟᱥ, ᱛᱟᱨᱯᱚᱨᱮ ᱰᱤᱥᱮᱢᱵᱚᱨ, ᱡᱟᱱᱩᱣᱟᱨᱤ᱾ ᱠᱟᱛᱷᱟ ᱛᱟᱦᱮᱸ ᱞᱮᱱᱟ ᱢᱟᱨᱪ ᱮᱯᱨᱤᱞ᱾ ᱦᱳᱭ, ᱮᱠᱪᱩᱭᱮᱞᱤ ᱡᱷᱚᱛᱚ ᱦᱚᱲᱟᱜ ᱮᱠᱡᱟᱢ ᱚᱱᱟ ᱴᱟᱭᱤᱢ ᱨᱮ ᱛᱟᱦᱮᱸ ᱞᱮᱱᱟ᱾ ᱦᱳᱭ᱾ ᱵᱷᱟᱹᱜᱽᱱᱟᱹᱢ ᱜᱤᱫᱽᱨᱟᱹ, ᱟᱞᱮ ᱵᱷᱟᱹᱜᱽᱱᱟᱹᱢ ᱜᱤᱫᱽᱨᱟᱹ ᱛᱟᱦᱮᱸ ᱞᱮᱱᱟ, ᱱᱩᱭ ᱵᱷᱟᱭ ᱛᱟᱠᱚ ᱮᱠᱡᱟᱢ ᱛᱟᱦᱮᱸ ᱞᱮᱱᱟ ᱡᱷᱚᱛᱚ᱾ ᱛᱚ ᱡᱷᱚᱛᱚ ᱵᱷᱟᱹᱵᱤ ᱞᱮᱜᱼᱟ ᱠᱚ ᱡᱮ, ᱯᱞᱟᱱ ᱞᱮᱜᱼᱟ ᱞᱮ ᱡᱮ ᱮᱯᱨᱤᱞ ᱯᱚᱨᱮ ᱜᱮ ᱦᱩᱭᱩᱜᱼᱟ᱾ ᱦᱳᱭ᱾ ᱠᱤᱱᱛᱩ ᱮᱯᱨᱤᱞ ᱯᱚᱨᱮ ᱡᱷᱚᱛᱚ ᱰᱮᱴ ᱵᱟᱝ ᱦᱩᱭᱩᱜ ᱠᱟᱱ ᱛᱟᱦᱮᱱᱟ, ᱯᱞᱟᱥ ᱤᱞᱮᱠᱥᱚᱱ ᱠᱚ ᱛᱟᱦᱮᱸ ᱞᱮᱱᱟ᱾ ᱟᱨ ᱚᱱᱟ ᱠᱷᱟᱹᱛᱤᱨ ᱛᱮ ᱞᱟᱥᱴ ᱨᱮ ᱰᱤᱥᱟᱭᱤᱰ ᱮᱱᱟ ᱡᱮ ᱞᱚᱜᱚᱱ ᱜᱮ ᱵᱟᱯᱞᱟᱜ ᱟᱵᱚᱱ, ᱵᱟᱠᱷᱟᱱ ᱟᱹᱰᱤ ᱞᱮᱴᱚᱜᱼᱟ᱾ ᱦᱳᱭ᱾ ᱟᱨ ᱵᱟᱰᱟᱭ ᱫᱟᱲᱮᱭᱟᱜᱼᱟ ᱯᱮ, 2020 ᱢᱟᱨᱪ ᱯᱚᱨᱮ ᱠᱳᱨᱳᱱᱟ ᱦᱮᱡ ᱞᱮᱱᱟ᱾ ᱛᱚ ᱵᱷᱟᱹᱵᱤ ᱫᱟᱲᱮᱭᱟᱜᱼᱟ ᱯᱮ ᱡᱮ ᱡᱩᱫᱤ ᱞᱮᱴ ᱛᱮ ᱦᱩᱭ ᱠᱚᱜᱼᱟ, ᱟᱹᱞᱤᱧᱟᱜ ᱚᱵᱚᱥᱛᱷᱟ ᱪᱮᱫ ᱦᱩᱭ ᱠᱚᱜᱼᱟ᱾ ᱛᱚ ᱠᱤᱪᱷᱩ ᱦᱚᱲ ᱟᱞᱮ ᱵᱟᱵᱟ ᱛᱟᱠᱚ ᱠᱤ ᱢᱟᱢᱚ ᱛᱟᱠᱚ ᱟᱹᱰᱤ ᱜᱟᱱ ᱥᱟᱨᱦᱟᱣ ᱠᱮᱜᱼᱟ ᱞᱤᱧ ᱡᱮ ᱡᱮᱦᱩ ᱵᱟᱯᱞᱟ ᱞᱚᱜᱚᱱ ᱜᱮ ᱠᱚᱨᱟᱣ ᱟᱠᱟᱫ ᱯᱮ ᱟᱨ ᱪᱟᱵᱟ ᱠᱮᱜᱼᱟ ᱯᱮ᱾ ᱱᱩᱭ ᱢᱟ ᱞᱟᱹᱭᱮᱫ ᱛᱟᱦᱮᱱᱮ, "ᱵᱟᱝᱟ, ᱞᱚᱜᱚᱱ ᱞᱚᱜᱚᱱ ᱵᱟᱯᱞᱟ ᱫᱚ ᱵᱟᱝ ᱦᱩᱭ ᱫᱟᱲᱮᱭᱟᱜᱼᱟ, ᱵᱟᱯᱤ ᱱᱟᱦᱟᱜ ᱵᱟᱭ ᱨᱟᱡᱤᱜᱼᱟ", ᱢᱟᱲᱟᱝ ᱫᱚ ᱞᱟᱹᱭ ᱞᱮᱜᱼᱟᱭ᱾ ᱛᱚ ᱤᱧ ᱞᱟᱹᱭ ᱠᱮᱜᱼᱟ, "ᱟᱨᱮ ᱵᱟᱹᱵᱩ, ᱚᱱᱟ ᱦᱩᱭᱩᱜ ᱠᱟᱛᱷᱟ ᱱᱟ, ᱵᱟᱵᱟ ᱛᱟᱠᱚ ᱱᱟ ᱠᱚᱨᱟᱣᱮᱫᱼᱟ ᱠᱚ᱾" ᱛᱚ ᱡᱟᱦᱩ ᱡᱟᱱᱩᱣᱟᱨᱤ ᱨᱮ ᱦᱩᱭᱮᱱ ᱛᱟᱹᱞᱤᱧᱟ᱾ ᱟᱹᱞᱤᱧᱟᱜ ᱱᱚᱝᱠᱟ ᱜᱮ ᱥᱴᱳᱨᱤ ᱛᱟᱦᱮᱸ ᱞᱮᱱᱟ᱾ ᱛᱚ ᱟᱹᱞᱤᱧ ᱵᱷᱤᱛᱨᱤ ᱨᱮᱢᱟ ᱨᱟᱭᱵᱟᱨ ᱵᱟᱝ ᱛᱟᱦᱮᱸ ᱞᱮᱱᱟ ᱚᱠᱚᱭ ᱦᱚᱸ, ᱟᱹᱞᱤᱧᱟᱜ ᱨᱟᱭᱵᱟᱨ ᱢᱟ ᱚᱱᱟ ᱨᱟᱭᱵᱟᱨ ᱵᱟᱝ ᱛᱟᱦᱮᱸ ᱞᱮᱱᱟ ᱢᱟᱱᱮ ᱪᱮᱫ ᱞᱟᱹᱭ ᱜᱮᱭᱟ ᱠᱚ, ᱯᱨᱚᱛᱷᱚᱢ ᱢᱟ ᱢᱤᱫᱴᱤᱡ ᱛᱷᱨᱳ ᱛᱮᱜᱮ ᱢᱮᱥᱟ ᱟᱠᱟᱱᱟᱞᱤᱧ᱾ ᱦᱳᱭ᱾ ᱩᱱᱤ ᱢᱟ ᱞᱟᱹᱭ ᱠᱮᱜᱼᱟ ᱞᱤᱧ, ᱩᱱᱤ ᱫᱚ ᱤᱧᱤᱡ ᱵᱷᱟᱭ ᱦᱩᱭᱩᱜ ᱛᱤᱧᱟ ᱟᱨ ᱱᱩᱭ ᱜᱟᱛᱮ ᱦᱩᱭᱩᱜ ᱛᱟᱭᱟ᱾ ᱦᱳᱭ᱾ ᱟᱨ ᱛᱚ ᱩᱱᱤ ᱛᱷᱨᱳ ᱛᱮᱜᱮ ᱮᱠᱪᱩᱭᱮᱞᱤ ᱩᱱᱤ ᱤᱧ ᱦᱚᱸ ᱢᱮᱥᱮᱡᱽ ᱟᱹᱫᱤᱧ, ᱧᱮᱞ ᱠᱤᱫᱤᱧ, ᱢᱟᱱᱮ ᱱᱩᱭ ᱥᱟᱞᱟᱜ ᱰᱩᱭᱮᱴ ᱞᱮᱜᱼᱟᱭ᱾ ᱟᱫᱚ ᱠᱩᱞᱤ ᱠᱤᱫᱤᱧ ᱡᱮ ᱱᱩᱭ ᱫᱚ ᱪᱮᱫᱠᱟᱛᱮ ᱪᱤᱱᱦᱟᱹᱣ ᱠᱮᱫᱮᱭᱟᱢ, ᱟᱨ ᱦᱟᱹᱱᱤ ᱦᱚᱸ, ᱢᱟᱱᱮ ᱱᱩᱭ ᱦᱚᱸ ᱦᱟᱹᱱᱤ ᱜᱮ ᱠᱩᱞᱤ ᱠᱮᱫᱮᱭᱟ ᱡᱮ ᱱᱩᱭ ᱫᱚ ᱪᱮᱫᱠᱟᱛᱮ ᱪᱤᱱᱦᱟᱹᱣ ᱠᱮᱫᱮᱭᱟᱢ ᱥᱮ ᱵᱟᱝᱟ᱾ ᱦᱳᱭ᱾ ᱛᱚ ᱚᱸᱰᱮ ᱠᱷᱚᱱ ᱢᱟ ᱪᱤᱱᱦᱟᱹ ᱞᱮᱱᱟᱞᱤᱧ᱾ ᱛᱚ ᱩᱱᱤᱭᱟᱜ ᱛᱷᱨᱩ ᱛᱮ ᱪᱤᱱᱦᱟᱹᱴᱟ ᱦᱩᱭ ᱞᱮᱱᱟ ᱯᱷᱟᱨᱥᱴ᱾ ᱮᱠᱪᱩᱭᱮᱞᱤ ᱨᱟᱭᱵᱟᱨ ᱦᱟᱲᱟᱢ ᱪᱤᱞᱤ ᱜᱮᱭᱟ ᱠᱚ, ᱟᱹᱰᱤ ᱥᱟᱺᱜᱤᱧᱚᱜ ᱠᱟᱱ ᱛᱟᱦᱮᱱᱮ, ᱛᱚ ᱦᱩᱯᱴᱟᱹ ᱠᱚ ᱚᱠᱚᱭ ᱦᱚᱸ ᱵᱟᱠᱚ ᱨᱟᱹᱡᱤᱜ ᱠᱟᱱ ᱛᱟᱦᱮᱱᱟ ᱠᱚ᱾ ᱦᱳᱭ, ᱟᱹᱰᱤ ᱜᱟᱱ ᱦᱚᱲ ᱠᱚ ᱢᱮᱛᱟ ᱞᱮᱫᱼᱟ ᱠᱚ ᱡᱮ ᱨᱟᱭᱵᱟᱨ ᱞᱟᱹᱜᱤᱫ, ᱛᱚ ᱚᱠᱚᱭ ᱦᱚᱸ ᱵᱟᱠᱚ ᱨᱟᱹᱡᱤᱜ ᱠᱟᱱ ᱛᱟᱦᱮᱸᱫ ᱠᱚ᱾ ᱟᱨ ᱟᱵᱚᱣᱟᱜ ᱢᱟ ᱵᱟᱰᱟᱭ ᱜᱮᱭᱟ ᱯᱮ, ᱟᱵᱚᱣᱟᱜ ᱱᱚᱣᱟ ᱵᱟᱦᱟ ᱵᱟᱯᱞᱟ ᱨᱮ ᱛᱚ ᱨᱟᱭᱵᱟᱨ ᱵᱟᱝᱠᱷᱟᱱ ᱢᱟ ᱵᱟᱝ ᱦᱩᱭᱩᱜᱼᱟ᱾ ᱛᱚ ᱡᱟᱦᱟᱸᱭ ᱜᱮ ᱢᱤᱫ ᱦᱚᱲ ᱛᱚ ᱨᱟᱭᱵᱟᱨ ᱦᱟᱲᱟᱢ ᱢᱟ ᱫᱚᱦᱚ ᱦᱩᱭᱩᱜ ᱜᱮᱭᱟ᱾ ᱞᱟᱥᱴ ᱨᱮ ᱫᱟᱫᱟ ᱜᱮ ᱰᱤᱥᱟᱭᱤᱰ ᱠᱮᱜᱼᱟ, ᱫᱟᱫᱟᱭ ᱛᱷᱨᱩ ᱛᱮ, ᱢᱟᱱᱮ ᱫᱟᱫᱟᱭ ᱪᱤᱱᱦᱟᱹ ᱢᱤᱫᱴᱟᱝ ᱫᱟᱫᱟᱭᱤᱡ ᱜᱟᱛᱮ, ᱢᱟᱱᱮ ᱱᱩᱠᱩ ᱮᱨᱤᱭᱟ ᱨᱮᱱ ᱪᱤᱱᱦᱟᱹ ᱜᱮ ᱥᱟᱵ ᱚᱱᱛᱮ ᱨᱮᱜᱮ᱾ ᱩᱱᱤ ᱫᱚ ᱟᱞᱮ ᱚᱱᱛᱮ ᱨᱮ ᱠᱷᱚᱲᱚᱜᱽᱯᱩᱨ ᱥᱮᱱ ᱠᱚᱲᱟ, ᱛᱚ ᱩᱱᱤᱭᱟᱜ ᱛᱷᱨᱩ ᱛᱮ ᱞᱟᱥᱴ ᱨᱮ ᱩᱱᱤ ᱱᱟᱹᱭᱦᱟᱹᱨ ᱛᱟᱠᱚ᱾ ᱠᱷᱚᱲᱚᱜᱽᱯᱩᱨ ᱨᱮ ᱱᱟᱹᱭᱦᱟᱹᱨ᱾ ᱦᱳᱭ, ᱦᱳᱭ, ᱵᱚᱫᱷᱮ᱾ ᱤᱧ ᱵᱟᱝ ᱵᱟᱰᱟᱭᱤᱧ, ᱡᱟᱭᱦᱳᱠ ᱳᱭᱮᱥᱴ ᱵᱮᱝᱜᱚᱞ ᱨᱮᱜᱮ, ᱮᱭᱴᱩᱠᱩ ᱵᱟᱰᱟᱭ ᱜᱤᱧ ᱡᱮ ᱳᱭᱮᱥᱴ ᱵᱮᱝᱜᱚᱞ ᱨᱮᱜᱮ ᱩᱱᱠᱤᱱ ᱛᱟᱦᱮᱱ ᱠᱟᱱᱟ ᱠᱤᱱ ᱱᱚᱛᱮ ᱨᱮ᱾ ᱛᱚ ᱞᱟᱥᱴ ᱨᱮ, ᱡᱟᱭᱦᱳᱠ ᱞᱟᱥᱴ ᱨᱮ ᱡᱷᱚᱛᱚ ᱴᱷᱤᱠ ᱴᱷᱟᱠ ᱪᱟᱵᱟᱭᱮᱱᱟ᱾ ᱛᱟᱨᱯᱚᱨᱮ ᱨᱟᱭᱵᱟᱨ ᱠᱟᱹᱢᱤ ᱨᱟᱭᱵᱟᱨ ᱠᱚᱲᱟ ᱠᱮᱜᱼᱟᱭ᱾ ᱛᱟᱨᱯᱚᱨᱮ ᱢᱟ ᱚᱠᱴᱳᱵᱚᱨ ᱨᱮ ᱪᱟᱞᱟᱣ ᱱᱟᱞᱮ, ᱟᱨ ᱱᱚᱵᱷᱮᱢᱵᱚᱨ ᱨᱮ ᱦᱚᱨᱚᱜ ᱪᱤᱱ ᱦᱩᱭᱱᱟ, ᱡᱟᱱᱩᱣᱟᱨᱤ ᱨᱮ ᱵᱟᱯᱞᱟ᱾ ᱡᱟᱭᱦᱳᱠ ᱞᱚᱜᱚᱱ ᱞᱚᱜᱚᱱ ᱦᱩᱭᱱᱟ, ᱵᱟᱠᱷᱟᱱ ᱠᱳᱨᱳᱱᱟ ᱨᱮ ᱟᱹᱞᱤᱧᱟᱜ ᱚᱵᱚᱥᱛᱟ ᱠᱷᱟᱨᱟᱯ ᱪᱟᱵᱟ ᱠᱚᱜᱼᱟ᱾ ᱤᱧ ᱢᱟ ᱮᱠᱞᱟ ᱜᱮ ᱛᱟᱦᱮᱱ ᱠᱟᱱ ᱛᱟᱦᱮᱱᱤᱧ, ᱛᱚ ᱟᱹᱰᱤ ᱠᱚᱥᱴᱚ ᱩᱛᱟᱹᱨ ᱠᱚᱜᱼᱟ᱾ ᱛᱚ ᱵᱟᱯᱞᱟ ᱯᱚᱨᱮ ᱱᱤᱛᱚᱜ ᱱᱚᱣᱟ ᱧᱮᱞ ᱫᱟᱲᱮᱭᱟᱜ ᱯᱮ᱾ ᱛᱚ ᱱᱚᱣᱟ ᱢᱟ ᱟᱹᱞᱤᱧᱟᱜ ᱥᱴᱳᱨᱤ ᱛᱟᱦᱮᱸ ᱞᱮᱱᱟ᱾ ᱟᱯᱮ ᱦᱚᱸ ᱞᱟᱹᱭ ᱫᱟᱲᱮᱭᱟᱜ ᱯᱮ, ᱢᱟᱱᱮ ᱟᱯᱮ ᱜᱮ ᱞᱟᱹᱭ ᱯᱮ᱾ ᱱᱚᱣᱟ ᱢᱟ ᱟᱹᱞᱤᱧ ᱥᱴᱳᱨᱤ ᱞᱟᱹᱭ ᱠᱮᱜᱼᱟ ᱞᱤᱧ, ᱱᱚᱣᱟ ᱫᱚ ᱵᱟᱹᱞᱤᱧ ᱞᱟᱹᱭ ᱟᱠᱟᱫ ᱞᱤᱧ ᱡᱮ ᱞᱚᱵᱷ ᱢᱮᱨᱮᱡᱽ ᱠᱟᱱᱟ ᱥᱮ ᱮᱨᱮᱧᱡᱽ ᱢᱮᱨᱮᱡᱽ ᱠᱟᱱᱟ᱾ ᱱᱚᱣᱟ ᱫᱚ ᱟᱯᱮᱭᱟᱜ ᱪᱮᱛᱟᱱ ᱨᱮ ᱫᱟᱭᱤᱛᱛᱚ ᱮᱢᱮᱫ ᱯᱮᱭᱟᱞᱤᱧ ᱡᱮ ᱟᱯᱮ ᱜᱮ ᱞᱟᱹᱭ ᱯᱮ ᱱᱚᱣᱟ ᱫᱚ ᱞᱚᱵᱷ ᱥᱴᱳᱨᱤ ᱥᱮ ᱮᱨᱮᱧᱡᱽ᱾ ᱟᱹᱞᱤᱧ ᱢᱟ ᱵᱟᱹᱞᱤᱧ ᱵᱟᱰᱟᱭᱟᱞᱤᱧ, ᱡᱮᱢᱛᱤ ᱥᱴᱳᱨᱤ ᱯᱩᱨᱟᱹ ᱥᱴᱟᱨᱴᱤᱝ ᱠᱷᱚᱱ ᱮᱱᱰᱤᱝ ᱞᱟᱹᱭ ᱠᱮᱜᱼᱟ ᱞᱤᱧ᱾ ᱛᱚ ᱟᱯᱮ ᱜᱮ ᱰᱤᱥᱟᱭᱤᱰ ᱫᱟᱲᱮᱭᱟᱜ ᱯᱮ᱾ ᱢᱮᱥᱟ ᱟᱠᱟᱱᱟᱞᱤᱧ᱾ ᱟᱯᱮ ᱜᱮ ᱨᱤᱯᱞᱟᱭ ᱛᱟᱵᱚᱱ ᱯᱮ ᱡᱮ ᱱᱚᱣᱟ ᱫᱚ ᱞᱚᱵᱷ ᱢᱮᱨᱮᱡᱽ ᱥᱮ ᱮᱨᱮᱧᱡᱽ ᱢᱮᱨᱮᱡᱽ᱾ ᱟᱨ ᱡᱩᱫᱤ ᱞᱚᱵᱷ ᱢᱮᱨᱮᱡᱽ, ᱚᱠᱟ ᱮᱝᱜᱮᱞ ᱛᱮ ᱞᱚᱵᱷ ᱢᱮᱨᱮᱡᱽ, ᱟᱨ ᱡᱩᱫᱤ ᱞᱚᱵᱷ, ᱥᱚᱨᱤ, ᱮᱨᱮᱧᱡᱽ ᱢᱮᱨᱮᱡᱽ, ᱚᱠᱟ ᱮᱝᱜᱮᱞ ᱛᱮ, ᱮᱝᱜᱮᱞ ᱛᱮ ᱢᱟᱱᱮ ᱢᱤᱫᱴᱤᱡ ᱨᱤᱡᱚᱱ, ᱢᱤᱫᱴᱤᱡ ᱠᱟᱨᱚᱱ ᱞᱟᱹᱭ ᱛᱟᱵᱚᱱ ᱯᱮ, ᱢᱤᱫᱴᱤᱡ ᱠᱚᱡᱽ, ᱡᱮ ᱵᱟᱝᱟ ᱱᱚᱜᱼᱚ ᱱᱟ ᱠᱷᱟᱹᱛᱤᱨ ᱛᱮ ᱟᱹᱵᱤᱱᱟᱜ ᱫᱚ ᱱᱚᱣᱟ ᱫᱚ ᱮᱨᱮᱧᱡᱽ ᱦᱩᱭ ᱫᱟᱲᱮᱭᱟᱜᱼᱟ, ᱟᱨ ᱱᱚᱜᱼᱚ ᱱᱟ ᱠᱟᱨᱚᱱ ᱠᱷᱟᱹᱛᱤᱨ ᱛᱮ ᱱᱚᱣᱟ ᱫᱚ ᱞᱚᱵᱷ ᱦᱩᱭ ᱫᱟᱲᱮᱭᱟᱜᱼᱟ᱾ ᱮᱦᱳ, ᱡᱷᱚᱛᱚ ᱦᱚᱲ ᱵᱮᱥ ᱨᱮ ᱛᱟᱦᱮᱱ ᱯᱮ, ᱚᱠᱚᱭ ᱚᱠᱚᱭ ᱯᱟᱨᱴᱱᱟᱨ ᱠᱚ ᱢᱮᱱᱟᱜ ᱛᱟᱯᱮᱭᱟ, ᱡᱷᱚᱛᱚ ᱢᱮᱥᱟ ᱠᱟᱛᱮ ᱛᱟᱦᱮᱱ ᱯᱮ, ᱥᱟᱶᱛᱮ ᱛᱟᱦᱮᱱ ᱯᱮ᱾ ᱟᱞᱚᱯᱮ ᱠᱷᱟᱹᱯᱟᱹᱨᱤᱜ ᱟᱯᱮ ᱡᱟᱹᱥᱛᱤ, ᱟᱞᱚᱯᱮ, ᱪᱮᱫ ᱞᱟᱹᱭ ᱜᱮᱭᱟ ᱠᱚ ᱚᱱᱟ, ᱛᱟᱯᱟᱢ ᱠᱷᱟᱹᱯᱟᱹᱨᱤ ᱟᱞᱚᱯᱮ ᱠᱚᱨᱟᱣ ᱢᱮ᱾ ᱡᱷᱚᱛᱚ ᱠᱤᱪᱷᱩ ᱵᱮᱥ ᱛᱮ ᱥᱚᱞᱵᱷ ᱨᱮᱱᱟᱜ ᱪᱮᱥᱴᱟᱭ ᱯᱮ, ᱡᱷᱚᱛᱚ ᱠᱤᱪᱷᱩ ᱵᱮᱥ ᱛᱮ ᱨᱚᱯᱚᱲ ᱠᱟᱛᱮ, ᱫᱩᱲᱩᱵ ᱠᱟᱛᱮ ᱡᱷᱚᱛᱚ ᱠᱤᱪᱷᱩ ᱠᱚᱨᱟᱣ ᱯᱮ᱾ ᱱᱚᱝᱠᱟ ᱜᱮ ᱛᱟᱦᱮᱸ ᱞᱮᱱ ᱛᱟᱹᱞᱤᱧᱟ ᱟᱹᱞᱤᱧᱟᱜ ᱥᱴᱳᱨᱤ᱾ ᱢᱟᱲᱟᱝ ᱠᱷᱚᱱ ᱜᱮ ᱞᱟᱹᱭ ᱦᱩᱭ ᱟᱠᱟᱫ ᱟᱹᱧ, ᱱᱤᱛ ᱦᱚᱸ ᱟᱨ ᱢᱤᱫ ᱡᱚᱠᱷᱟ ᱞᱟᱹᱭᱮᱫ ᱟᱹᱞᱤᱧ ᱡᱮ ᱟᱯᱮ ᱜᱮ ᱞᱟᱹᱭ ᱛᱟᱵᱚᱱ ᱯᱮ, ᱠᱚᱢᱮᱱᱴ ᱵᱚᱠᱥ ᱨᱮ ᱱᱤᱦᱟᱹᱛ ᱡᱟᱱᱟᱣ ᱟᱹᱞᱤᱧ ᱯᱮ ᱡᱮ ᱱᱚᱣᱟ ᱫᱚ ᱞᱚᱵᱷ ᱥᱴᱳᱨᱤ ᱛᱟᱦᱮᱸ ᱞᱮᱱᱟ ᱥᱮ ᱱᱚᱣᱟ ᱫᱚ ᱮᱨᱮᱧᱡᱽ ᱢᱮᱨᱮᱡᱽ ᱛᱟᱦᱮᱸ ᱞᱮᱱᱟ᱾ ᱛᱚ ᱢᱟ ᱛᱚᱵᱮ, ᱟᱨ ᱡᱟᱹᱥᱛᱤ ᱵᱟᱹᱞᱤᱧ ᱵᱳᱨᱤᱝ ᱦᱚᱪᱚ ᱞᱮᱭᱟ ᱯᱮ, ᱚᱠᱚᱭ ᱠᱚ ᱵᱟᱯᱮ ᱱᱟᱣᱟ ᱜᱮ ᱦᱮᱡ ᱟᱠᱟᱱᱟ ᱯᱮ, ᱛᱚ ᱱᱤᱦᱟᱹᱛ ᱟᱹᱞᱤᱧᱟᱜ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱠᱚ ᱚᱞᱨᱮᱰᱤ ᱢᱮᱱᱟᱜ ᱯᱮᱭᱟ, ᱧᱮᱞᱮᱜᱼᱟ ᱯᱮ ᱨᱮᱜᱩᱞᱟᱨᱞᱤ, ᱩᱱᱠᱩ ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱩᱱᱠᱩ ᱞᱟᱹᱜᱤᱫ ᱜᱮ ᱢᱟᱱᱮ ᱟᱹᱞᱤᱧ ᱡᱚ ᱠᱚᱢᱮᱱᱴ ᱟᱯᱮ ᱠᱚ ᱧᱮᱞᱮᱜᱼᱟ ᱯᱮ ᱠᱷᱟᱹᱛᱤᱨ ᱛᱮ, ᱠᱚᱢᱮᱱᱴ ᱮᱫ ᱠᱷᱟᱹᱛᱤᱨ ᱛᱮᱜᱮ ᱟᱹᱞᱤᱧ ᱱᱚᱣᱟ ᱵᱷᱤᱰᱤᱭᱳ ᱦᱮᱡ ᱠᱟᱛᱮ ᱦᱮᱡ ᱟᱠᱟᱱᱟᱞᱤᱧ᱾ ᱛᱚ ᱟᱨᱚ ᱡᱩᱫᱤ ᱪᱮᱫ ᱠᱚ ᱡᱩᱫᱤ ᱟᱯᱮ ᱵᱟᱲᱟᱭ ᱥᱟᱱᱟᱭᱮᱫ ᱯᱮᱭᱟ ᱠᱤ ᱚᱠᱟ ᱵᱷᱤᱰᱤᱭᱳ ᱱᱤᱭᱮ ᱠᱤ ᱥᱟᱡᱮᱥᱴ ᱦᱚᱸ ᱫᱟᱲᱮᱭᱟᱜᱼᱟ ᱯᱮ, ᱡᱮᱞᱤᱧ ᱟᱯᱮ ᱚᱠᱟ ᱧᱮᱞ ᱥᱟᱱᱟᱭᱮᱫ ᱞᱤᱧᱟ ᱯᱮ, ᱦᱳᱭ, ᱛᱚ ᱟᱯᱮ ᱦᱚᱸ ᱥᱟᱡᱮᱥᱴ ᱫᱟᱲᱮᱭᱟᱜᱼᱟ ᱯᱮ᱾ ᱟᱯᱮᱭᱟᱜ ᱥᱟᱡᱮᱥᱴ ᱛᱮᱦᱚᱸ ᱟᱞᱮ ᱵᱷᱤᱰᱤᱭᱳ ᱟᱹᱜᱩᱭᱟᱞᱮ᱾ ᱡᱩᱫᱤ ᱚᱠᱟ ᱪᱮᱞᱮᱧᱡᱽ ᱵᱷᱤᱰᱤᱭᱳ ᱠᱤ ᱚᱠᱟ ᱜᱮᱢ ᱵᱷᱤᱰᱤᱭᱳ ᱠᱤ ᱚᱠᱟ ᱢᱟᱱᱮ ᱤᱭᱩᱱᱤᱠ, ᱟᱯᱮ ᱡᱮᱢᱛᱤ ᱞᱟᱹᱭ ᱫᱟᱲᱮᱭᱟᱜᱼᱟ ᱯᱮ, ᱡᱩᱫᱤ ᱟᱹᱞᱤᱧ ᱚᱱᱟ ᱠᱚᱨᱟᱣ ᱫᱟᱲᱮᱭᱟᱜᱼᱟ ᱞᱤᱧ, ᱱᱤᱦᱟᱹᱛ ᱟᱹᱞᱤᱧ ᱠᱚᱨᱟᱣ ᱟᱹᱞᱤᱧ᱾ ᱟᱯᱮ ᱥᱟᱡᱮᱥᱴ ᱛᱟᱵᱚᱱ ᱯᱮ, ᱡᱮ ᱟᱯᱮ ᱱᱚᱝᱠᱟ ᱜᱮ ᱥᱟᱡᱮᱥᱴ ᱠᱷᱟᱹᱛᱤᱨ ᱛᱮᱜᱮ ᱟᱹᱞᱤᱧ ᱠᱚᱨᱟᱣ ᱠᱮᱭᱟ ᱞᱤᱧ᱾ ᱛᱚ ᱚᱠᱚᱭ ᱠᱚ ᱚᱞᱨᱮᱰᱤ ᱥᱟᱵᱥᱠᱨᱟᱭᱤᱵ ᱦᱩᱭ ᱟᱠᱟᱫ ᱯᱮ, ᱩᱱᱠᱩ ᱟᱹᱰᱤ ᱜᱟᱱ ᱥᱟᱨᱦᱟᱣ, ᱟᱹᱰᱤ ᱜᱟᱱ᱾ ᱟᱨ ᱚᱠᱚᱭ ᱠᱚ ᱱᱟᱣᱟ ᱦᱮᱡ ᱟᱠᱟᱱᱟ ᱯᱮ, ᱯᱞᱤᱡᱽ ᱥᱟᱵᱥᱠᱨᱟᱭᱤᱵ ᱛᱟᱵᱚᱱ ᱯᱮ, ᱟᱨ ᱱᱚᱝᱠᱟ ᱜᱮ ᱥᱟᱯᱳᱨᱴ ᱛᱟᱹᱞᱤᱧ ᱯᱮ, ᱥᱟᱯᱳᱨᱴ ᱠᱟᱹᱞᱤᱧ ᱯᱮ᱾ ᱛᱚ ᱛᱮᱦᱮᱧ ᱞᱟᱹᱜᱤᱫ ᱫᱚ ᱱᱤᱱᱟᱹᱜ ᱜᱮ, ᱟᱨ ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱵᱞᱚᱜ ᱨᱮ᱾ ᱵᱟᱭ ᱵᱟᱭ, ᱴᱟᱴᱟ᱾